ᱯᱟᱨᱟᱵᱽ ᱫᱚ ᱦᱩᱭᱩᱜ ᱠᱟᱱᱟ ᱠᱷᱮᱨᱣᱟᱲ ᱠᱚᱣᱟᱜ ᱡᱚᱛᱚ ᱠᱷᱚᱱᱟᱜ ᱢᱟᱨᱟᱝ ᱯᱟᱨᱟᱵᱽ ᱠᱟᱱᱟ, ᱡᱟᱦᱟᱸ ᱠᱤ ᱵᱤᱨ ᱵᱩᱨᱩ ᱨᱮ ᱵᱟᱦᱟ ᱵᱟᱦᱟᱭᱮᱱ ᱯᱚᱨᱮ, ᱱᱟᱣᱟ ᱥᱟᱠᱟᱢ ᱥᱟᱜᱮᱱᱮᱱ ᱯᱚᱨᱮ, ᱟᱵᱚ ᱫᱚ ᱢᱟᱲᱟᱝ ᱢᱟᱨᱟᱝ ᱵᱩᱨᱩ ᱡᱟᱦᱮᱨ ᱮᱨᱟ ᱴᱷᱮᱱ ᱵᱚᱱ ᱮᱢᱟ, ᱪᱟᱞ ᱟᱵᱚᱱ, ᱤᱱᱟᱹ ᱯᱚᱨᱮ ᱡᱮ ᱠᱤ ᱟᱵᱚ ᱚᱱᱟ ᱵᱚᱱ ᱵᱮᱵᱷᱟᱨ ᱫᱟᱲᱮᱭᱟᱜᱼᱟ, ᱚᱱᱟ ᱠᱷᱟᱹᱛᱤᱨ ᱵᱟᱦᱟ ᱫᱚᱠᱚ ᱵᱚᱸᱜᱟᱭᱟ᱾ ᱦᱳᱭ᱾ ᱟᱞᱮ ᱫᱚ ᱥᱚᱨᱚᱛ ᱠᱷᱚᱱᱟᱜ ᱞᱮ ᱦᱮᱡ ᱟᱠᱟᱱᱟ᱾ ᱥᱚᱨᱚᱛ, ᱦᱳᱭ᱾ ᱢᱟᱱᱮ ᱥᱚᱨᱚᱛ ᱢᱟᱱᱮ ᱧᱩᱛᱩᱢ ᱢᱟᱱᱮ ᱠᱷᱮᱨᱟᱹᱭ ᱴᱚᱞᱟ᱾ ᱠᱷᱮᱨᱟᱹᱭ ᱴᱚᱞᱟ᱾ ᱦᱳᱭ᱾ ᱵᱟᱝᱟ, ᱟᱞᱮ ᱢᱟᱹᱡᱷᱤ ᱦᱟᱲᱟᱢ ᱮ ᱵᱚᱰᱟ ᱟᱠᱟᱫ᱾ ᱢᱟᱹᱡᱷᱤ ᱦᱟᱲᱟᱢ ᱮ ᱵᱚᱰᱟ ᱟᱠᱟᱫ᱾ ᱦᱳᱭ᱾ ᱚ, ᱴᱷᱤᱠ ᱜᱮᱭᱟ᱾ ᱧᱮᱞ ᱛᱟᱵᱚᱱ ᱯᱮ ᱥᱚᱲᱮ ᱛᱤᱱᱟᱹᱜ ᱛᱟᱡᱟ ᱧᱮᱞᱚᱜ ᱠᱟᱱᱟ᱾ ᱟᱨ ᱱᱚᱰᱮ ᱵᱟᱨᱭᱟ ᱫᱟᱫᱟ ᱦᱚᱲ ᱠᱤᱱ ᱪᱷᱩᱴᱟᱹᱣ ᱠᱟᱱᱟ, ᱟᱹᱰᱤ ᱡᱳᱨᱥᱳᱨ ᱟᱹᱰᱤ ᱠᱤᱱ ᱠᱩᱨᱩᱢᱩᱴᱩ ᱟᱠᱟᱫᱼᱟ᱾ ᱟᱨ ᱢᱤᱫᱴᱮᱱ ᱫᱚ ᱱᱟᱜ ᱠᱤᱱ ᱦᱩᱭ ᱟᱠᱟᱫ ᱛᱟᱵᱚᱱᱟ, ᱵᱟᱹᱠᱤ ᱟᱨ ᱢᱤᱫᱴᱮᱱ ᱪᱟᱹᱞᱩ ᱟᱠᱟᱱ ᱜᱮᱭᱟ᱾ ᱤᱱᱟᱹ ᱯᱚᱨᱮ ᱱᱚᱣᱟ ᱨᱮᱦᱚᱸ ᱪᱚᱸᱫᱟ᱾ ᱜᱮ ᱢᱟᱹᱡᱷᱤ ᱯᱟᱨᱜᱟᱱᱟ ᱥᱟᱶᱛᱮ ᱟᱵᱚᱨᱮᱱ ᱯᱚᱨᱡᱟ ᱠᱚ ᱮᱱᱮᱡ ᱥᱮᱨᱮᱧ ᱥᱟᱶᱛᱮ ᱱᱚᱰᱮ ᱱᱚᱜᱼᱚᱭ ᱵᱟᱦᱟ ᱵᱚᱸᱜᱟ ᱨᱮ ᱡᱟᱦᱟᱸ ᱜᱮ ᱵᱚᱸᱜᱟ ᱵᱩᱨᱩ, ᱵᱟᱦᱟ ᱟᱛᱟᱝ ᱟᱹᱰᱤ ᱨᱟᱹᱥᱠᱟᱹ ᱵᱩᱡᱷᱟᱹᱜ ᱠᱷᱟᱹᱛᱤᱨ ᱛᱮ ᱱᱚᱰᱮ ᱠᱚ ᱦᱮᱡ ᱟᱠᱟᱱᱟ ᱟᱨ ᱟᱞᱮ ᱦᱚᱸᱞᱤᱧ ᱦᱮᱡ ᱟᱠᱟᱱᱟ᱾ ᱡᱮᱜᱮᱛ ᱡᱟᱦᱮᱨ ᱥᱮᱞᱟᱭ ᱯᱩᱠᱷᱨᱤ ᱱᱚᱣᱟ ᱢᱤᱫᱴᱟᱝ ᱥᱚᱱᱫᱮᱥ ᱮ ᱮᱢᱮᱜᱼᱟ ᱫᱤᱥᱚᱢ ᱦᱚᱲ ᱠᱚ ᱛᱟᱞᱟᱛᱮ᱾ ᱟᱨ ᱡᱮᱢᱚᱱ ᱛᱮ ᱱᱚᱰᱮ ᱥᱟᱸᱫᱮᱥ ᱤᱧ ᱜᱚᱰᱮᱛ ᱦᱤᱥᱟᱹᱵ ᱛᱤᱧ ᱢᱮᱱᱮᱜᱼᱟ, ᱫᱤᱥᱚᱢ ᱦᱚᱲ ᱠᱚ ᱱᱤᱱᱟᱹᱜ ᱤᱧ ᱱᱮᱦᱚᱨᱮᱫ ᱠᱚᱣᱟ, ᱟᱵᱚ ᱡᱟᱦᱟᱸ ᱜᱮ ᱵᱟᱵᱚᱱ ᱵᱚᱸᱜᱟ ᱟᱠᱟᱱ ᱨᱮᱦᱚᱸ, ᱚᱱᱟ ᱦᱳᱞᱤ ᱛᱟᱭᱱᱚᱢ ᱫᱚ ᱟᱞᱚᱵᱚᱱ ᱵᱚᱸᱜᱟᱜ ᱢᱟ᱾ ᱟᱨ ᱡᱟᱦᱟᱸ ᱱᱮᱥᱚᱜ ᱵᱚᱱ ᱵᱚᱸᱜᱟᱜ ᱠᱟᱱ ᱨᱮᱦᱚᱸ, ᱫᱟᱨᱟᱭ ᱠᱟᱱ ᱫᱤᱱ ᱨᱮᱫᱚ ᱦᱳᱞᱤ ᱯᱩᱨᱵᱚ ᱨᱮ ᱵᱚᱱ ᱵᱚᱸᱜᱟᱜᱼᱟ᱾ ᱚᱱᱟ ᱫᱚ ᱦᱩᱭᱩᱜ ᱠᱟᱱᱟ ᱢᱩᱞᱩᱜ 5 ᱢᱟᱦᱟ, ᱟᱵᱚ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ᱾ ᱥᱟᱱᱟᱢ ᱠᱚ ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢ ᱯᱮ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱟᱹᱰᱤ ᱱᱟᱯᱟᱭ ᱨᱮᱜᱮ ᱢᱤᱱᱟᱹᱧᱟ᱾ ᱛᱚ ᱛᱮᱦᱮᱧ ᱦᱟᱸᱜ ᱵᱚ ᱪᱟᱞᱟᱜ ᱠᱟᱱᱟ ᱥᱮᱞᱟᱭᱯᱩᱨᱤ ᱵᱟᱦᱟ ᱮᱱᱮᱡ ᱵᱚ ᱪᱟᱞᱟᱜ ᱠᱟᱱᱟ᱾ ᱥᱟᱶ ᱨᱮ ᱢᱮᱱᱟᱜ ᱠᱤᱱᱟ ᱵᱟᱨᱭᱟ ᱡᱚᱴᱟᱣ ᱢᱮᱱᱟᱜ ᱠᱤᱱᱟ, ᱱᱩᱭ ᱱᱚᱛᱮ ᱨᱮ ᱫᱮᱵᱩ ᱢᱮᱱᱟᱭᱟ ᱟᱨ ᱱᱚᱛᱮ ᱨᱮ ᱢᱮᱱᱟᱭᱟ ᱟᱵᱚ, ᱪᱮᱫ ᱛᱟᱢ ᱧᱩᱛᱩᱢ ᱤᱧ ᱦᱤᱲᱤᱧ ᱠᱮᱫᱟ? ᱵᱟᱯᱤ, ᱥᱚᱧᱡᱤᱵ᱾ ᱵᱚᱭᱦᱟ ᱜᱮ, ᱵᱟᱯᱤ᱾ ᱯᱮ ᱦᱚᱲ ᱞᱮ ᱩᱰᱩᱠ ᱠᱟᱱᱟ᱾ ᱩᱰᱩᱠ ᱠᱟᱛᱮ ᱦᱟᱸᱜ ᱱᱚᱣᱟ ᱡᱟᱭᱜᱟ, ᱢᱟᱱᱮ ᱱᱚᱣᱟ ᱞᱳᱠᱮᱥᱚᱱ ᱠᱷᱚᱱ ᱜᱮ ᱟᱵᱚ ᱱᱚᱣᱟ ᱯᱨᱚᱛᱮᱠᱴᱤ ᱵᱞᱚᱜ ᱵᱚ ᱥᱴᱟᱨᱴ ᱮᱜᱼᱟ ᱵᱚ᱾ ᱟᱨ ᱱᱚᱣᱟ ᱱᱚᱰᱮ ᱠᱷᱚᱱ ᱜᱮᱵᱚ ᱥᱴᱟᱨᱴ ᱮᱜᱼᱟ᱾ ᱛᱚ ᱯᱮ ᱦᱚᱲ ᱵᱩᱰᱩ ᱦᱮᱡ ᱦᱩᱭ ᱠᱟᱱᱟ ᱵᱚ᱾ ᱛᱚ ᱪᱟᱞᱟᱜ ᱟᱵᱚ ᱥᱮᱞᱟᱭ ᱯᱩᱠᱷᱨᱤ᱾ ᱛᱚ ᱥᱮᱞᱟᱭ ᱯᱩᱠᱷᱨᱤ ᱵᱟᱦᱟ ᱵᱚᱸᱜᱟ ᱱᱟᱦᱟᱜ ᱛᱮᱦᱮᱧ ᱫᱚ, ᱵᱟᱦᱟ ᱮᱱᱮᱡ ᱠᱚ ᱱᱟᱦᱟᱜ ᱦᱩᱭᱩᱜ ᱠᱟᱱᱟ ᱛᱮᱦᱮᱧ ᱫᱚ ᱱᱟᱦᱟᱜ ᱥᱟᱹᱨᱫᱤ ᱢᱟᱦᱟ᱾ ᱛᱚ ᱪᱟᱞᱟᱣ ᱞᱮᱱ ᱜᱮᱵᱚ, ᱚᱸᱰᱮᱱᱟᱜ ᱢᱟᱦᱚᱞ ᱪᱮᱫ ᱞᱮᱠᱟ ᱢᱮᱱᱟᱜᱼᱟ ᱧᱮᱞ ᱟᱹᱜᱩᱭᱟᱵᱚ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱷᱟᱭᱱᱟᱞᱤ ᱜᱟᱛᱮ ᱠᱚ ᱥᱮᱴᱮᱨ ᱟᱠᱟᱱᱟ ᱵᱚᱱ, ᱱᱤᱛᱚᱜ ᱫᱚ ᱢᱮᱱᱟᱜ ᱵᱚᱱᱟ ᱥᱚᱢᱩᱨᱠᱷᱚ ᱨᱮ᱾ ᱟᱨ ᱧᱮᱞ ᱛᱟᱵᱚᱱ ᱯᱮ, ᱯᱩᱨᱟᱹ ᱯᱨᱚᱯᱚᱨ ᱥᱚᱢᱩᱨᱠᱷᱚ ᱵᱚ ᱥᱮᱴᱮᱨ ᱟᱠᱟᱱᱟ᱾ ᱟᱨ ᱠᱟᱹᱴᱤᱡ ᱱᱟᱥᱮᱱᱟᱜ ᱵᱚ ᱵᱚᱞᱚ ᱛᱚᱨᱟ ᱧᱚᱜ ᱮᱱᱟ ᱵᱚ ᱛᱮᱦᱮᱧ ᱫᱚ᱾ ᱟᱨ ᱡᱮᱦᱮᱛᱩ ᱦᱚᱨ ᱫᱷᱟᱨᱮ ᱨᱮᱜᱮ ᱯᱟᱲᱟᱜ ᱠᱟᱱᱟ, ᱚᱱᱟᱛᱮ ᱤᱧ ᱢᱮᱱᱮᱧ ᱟᱯᱮ ᱠᱚ ᱠᱟᱹᱴᱤᱡ ᱤᱧ ᱫᱮᱠᱷᱟᱣ ᱧᱚᱜ ᱟᱯᱮ ᱛᱟᱵᱚᱱᱟ᱾ ᱛᱚ ᱧᱮᱞ ᱛᱟᱵᱚᱱ ᱯᱮ ᱥᱚᱢᱩᱨᱠᱷᱚ ᱛᱤᱱ ᱢᱟᱨᱟᱝ ᱫᱷᱤᱨᱤ ᱦᱩᱴᱩᱵ᱾ ᱟᱨ ᱚᱱᱛᱮ ᱪᱟᱞᱟᱜ ᱞᱟᱹᱜᱤᱫ ᱦᱚᱨ ᱫᱚ ᱚᱱᱛᱮ ᱨᱮ ᱢᱮᱱᱟᱜᱼᱟ, ᱢᱟᱲᱟᱝ ᱥᱮᱫ ᱨᱮ ᱢᱮᱱᱟᱜᱼᱟ, ᱩᱱᱠᱩ ᱦᱚᱲ ᱠᱚᱠᱚ ᱪᱟᱞᱟᱜ ᱠᱟᱱᱟ᱾ ᱛᱚ ᱟᱵᱚ ᱫᱚ ᱚᱱᱛᱮ ᱨᱮ ᱵᱟᱵᱚ ᱪᱟᱞᱟᱜᱼᱟ, ᱦᱟᱱᱛᱮ ᱱᱟᱜ ᱵᱚ ᱪᱟᱞᱟᱜᱼᱟ, ᱦᱟᱱᱛᱮ ᱵᱚ ᱞᱮᱴ ᱮᱢᱟᱱᱚᱜᱼᱟ, ᱟᱨᱦᱚᱸ ᱫᱟᱜ ᱨᱤᱢᱤᱞ ᱠᱚ ᱨᱟᱠᱟᱵᱮᱜᱼᱟ᱾ ᱛᱚ ᱧᱮᱞ ᱠᱮᱫ ᱛᱟᱵᱚᱱᱟᱯᱮ ᱛᱤᱱᱟᱹᱜ ᱪᱚᱨᱚᱠ ᱧᱮᱞᱚᱜ ᱠᱟᱱᱟ ᱥᱚᱢᱩᱨᱠᱷᱚ᱾ ᱟᱨ ᱱᱚᱛᱮ ᱨᱮ ᱤᱧ ᱨᱮᱱ ᱡᱚᱴᱟᱣ ᱢᱮᱱᱟᱜ ᱠᱤᱱᱟ, ᱧᱮᱞ ᱠᱤᱱ ᱛᱟᱵᱚᱱ ᱯᱮ᱾ ᱯᱷᱟᱭᱱᱟᱞᱤ ᱜᱟᱛᱮ ᱠᱚ, ᱥᱮᱞᱟᱭ ᱯᱩᱠᱷᱨᱤ ᱡᱟᱦᱮᱨ ᱵᱚ ᱥᱮᱴᱮᱨᱮᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱩᱭᱩᱜ ᱠᱟᱱᱟ ᱥᱮᱞᱟᱭ ᱯᱩᱠᱷᱨᱤ ᱡᱟᱦᱮᱨ᱾ ᱟᱨ ᱱᱚᱰᱮ ᱜᱮ ᱱᱟᱦᱟᱜ ᱛᱮᱦᱮᱧ ᱠᱚ ᱵᱚᱸᱜᱟ ᱵᱩᱨᱩ ᱵᱟᱲᱟ ᱠᱮᱫ ᱛᱟᱵᱚᱱᱟ ᱠᱚ᱾ ᱟᱨ ᱮᱱᱮᱡ ᱫᱚ ᱱᱟᱦᱟᱜ ᱱᱚᱱᱛᱮ ᱨᱮ ᱦᱩᱭᱩᱜ ᱠᱟᱱᱟ, ᱱᱚᱣᱟ ᱰᱟᱹᱦᱤ ᱨᱮ ᱱᱟᱦᱟᱜ ᱠᱚ ᱵᱟᱜᱟᱣ ᱟᱠᱟᱫ ᱛᱟᱵᱚᱱᱟ᱾ ᱛᱚ ᱱᱚᱰᱮ ᱢᱟ ᱚᱱᱠᱟ ᱮᱱᱮᱡ ᱞᱟᱹᱜᱤᱫ ᱡᱟᱭᱜᱟ ᱠᱚ ᱵᱟᱹᱱᱩᱜ ᱟᱹᱱᱤᱡ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱡᱟᱦᱮᱨ ᱨᱮᱭᱟᱜ ᱜᱮᱴ ᱛᱟᱭ᱾ ᱟᱨ ᱜᱮᱴ ᱨᱮ ᱢᱤᱫᱴᱟᱝ ᱢᱟᱨᱟᱝ ᱞᱮᱠᱟᱱ ᱟᱜᱼᱥᱟᱨ ᱠᱚ ᱵᱮᱱᱟᱣ ᱟᱠᱟᱫ ᱠᱚ᱾ ᱟᱨ ᱵᱚᱸᱜᱟ ᱵᱟᱲᱟ ᱦᱩᱭ ᱠᱟᱛᱮ ᱥᱚᱲᱮ ᱠᱚᱠᱚ ᱪᱚᱸᱫᱟ ᱟᱠᱟᱫ ᱛᱟᱵᱚᱱᱟ, ᱧᱮᱞ ᱠᱚ ᱛᱟᱵᱚᱱ ᱯᱮ ᱵᱷᱤᱛᱤᱨ ᱨᱮ᱾ ᱟᱨ ᱱᱚᱱᱛᱮ ᱨᱮ ᱠᱚ ᱨᱩ ᱥᱟᱰᱮ ᱵᱟᱲᱟ ᱠᱮᱜᱼᱟ ᱠᱚ᱾ ᱟᱨ ᱱᱚᱱᱛᱮ ᱨᱮ ᱱᱟᱦᱟᱜ ᱠᱚ ᱟᱠᱷᱲᱟ ᱟᱠᱟᱫ ᱛᱟᱵᱚᱱᱟ ᱟᱠᱷᱲᱟ ᱫᱚ᱾ ᱟᱨ ᱧᱮᱞ ᱛᱟᱵᱚᱱ ᱯᱮ ᱛᱤᱱᱟᱹᱝ ᱪᱚᱨᱚᱠ ᱠᱚ ᱥᱟᱡᱟᱣ ᱟᱠᱟᱫ ᱠᱚ ᱱᱚᱣᱟ ᱦᱚᱨ ᱠᱚ᱾ ᱯᱷᱟᱭᱱᱟᱞᱤ ᱜᱟᱛᱮ ᱠᱚ, ᱱᱤᱛᱚᱜ ᱫᱚ ᱥᱮᱞᱟᱭ ᱯᱩᱠᱷᱨᱤ ᱡᱟᱦᱮᱨ ᱵᱷᱤᱛᱤᱨ ᱵᱚ ᱵᱚᱞᱚ ᱟᱠᱟᱱᱟ ᱵᱚ᱾ ᱟᱨ ᱧᱮᱞ ᱠᱚ ᱛᱟᱵᱚᱱ ᱯᱮ, ᱱᱚᱛᱮ ᱨᱮ ᱪᱟᱹᱞᱩ ᱟᱠᱟᱱᱟ, ᱥᱚᱲᱮ ᱪᱚᱸᱫᱟ ᱠᱚᱠᱚ ᱪᱟᱹᱞᱩ ᱟᱠᱟᱫᱼᱟ᱾ ᱟᱨ ᱦᱟᱲᱟᱢ ᱦᱚᱲ ᱠᱚᱠᱚ ᱨᱚᱯᱚᱲ ᱵᱟᱲᱟᱜ ᱠᱟᱱᱟ, ᱦᱟᱺᱰᱤ ᱠᱚᱠᱚ ᱵᱚᱰᱚᱡ ᱵᱟᱲᱟᱭᱮᱫ ᱛᱟᱵᱚᱱᱟ᱾ ᱧᱮᱞ ᱠᱚ ᱛᱟᱵᱚᱱ ᱯᱮ, ᱛᱮᱦᱮᱧ ᱫᱮᱠᱷᱟᱣ ᱦᱚᱪᱚ ᱟᱯᱮ ᱠᱟᱱ ᱛᱟᱵᱚᱱᱟ ᱱᱟᱦᱟᱜ᱾ ᱱᱚᱣᱟ ᱠᱚᱨᱮ ᱟᱹᱰᱤ ᱡᱳᱨᱥᱳᱨ ᱠᱤᱱ ᱪᱟᱹᱞᱩ ᱟᱠᱟᱫᱼᱟ, ᱱᱚᱛᱮ ᱨᱮ ᱵᱟᱨᱭᱟ ᱫᱟᱫᱟ ᱦᱚᱲ ᱠᱤᱱ ᱪᱟᱹᱞᱩ ᱟᱠᱟᱫ ᱛᱟᱵᱚᱱᱟ᱾ ᱦᱳᱭ᱾ ᱟᱨ ᱱᱚᱱᱛᱮ ᱨᱮᱦᱚᱸ ᱠᱚ ᱪᱟᱹᱞᱩ ᱟᱠᱟᱫ ᱛᱟᱵᱚᱱᱟ, ᱟᱹᱰᱤ ᱡᱳᱨᱥᱳᱨ ᱠᱚ ᱪᱟᱹᱞᱩ ᱟᱠᱟᱫ ᱛᱟᱵᱚᱱᱟ, ᱧᱮᱞ ᱠᱚ ᱛᱟᱵᱚᱱ ᱯᱮ᱾ ᱪᱟᱹᱞᱩ ᱟᱠᱟᱫ ᱜᱮᱭᱟᱹᱧ ᱵᱚᱭᱦᱟ ᱠᱚ ᱛᱟᱵᱚ᱾ ᱟᱨ ᱱᱚᱱᱛᱮ ᱨᱮᱦᱚᱸ ᱫᱟᱫᱟ ᱛᱟᱠᱚ ᱠᱚ ᱟᱹᱰᱤ ᱡᱳᱨᱥᱳᱨ ᱠᱚ ᱪᱷᱩᱴᱟᱹᱣ ᱟᱠᱟᱱ ᱛᱟᱵᱚᱱᱟ, ᱯᱷᱩᱲᱩᱜ ᱠᱚᱠᱚ ᱵᱮᱱᱟᱣ ᱵᱟᱲᱟᱭᱮᱫ ᱛᱟᱵᱚᱱᱟ, ᱧᱮᱞ ᱛᱟᱵᱚᱱ ᱯᱮ᱾ ᱱᱚᱰᱮ ᱦᱚᱸ ᱢᱮᱱᱟᱜ ᱜᱮᱭᱟ ᱠᱤᱪᱷᱩ ᱫᱚ᱾ ᱟᱨ ᱠᱤᱪᱷᱤ ᱜᱟᱱ ᱦᱚᱸ ᱱᱚᱰᱮ ᱢᱮᱱᱟᱜ ᱜᱮᱭᱟ᱾ ᱵᱚᱱ ᱧᱮᱞ ᱫᱟᱲᱮᱭᱟᱜᱼᱟ᱾ ᱟᱪᱪᱷᱟ᱾ ᱟᱫᱚ ᱦᱟᱸᱰᱮ ᱠᱚ ᱧᱩᱭᱮᱫᱼᱟ᱾ ᱟᱫᱚ ᱦᱟᱸᱰᱮ ᱠᱚ ᱧᱩᱭᱮᱫ ᱜᱮᱭᱟ ᱠᱚ᱾ ᱡᱚᱛᱚᱣᱟᱜ ᱜᱮ ᱠᱟᱹᱢᱤ ᱦᱚᱨᱟ᱾ ᱟᱨ ᱱᱚᱱᱛᱮ ᱨᱮᱫᱚ ᱥᱚᱲᱮ ᱠᱚ ᱪᱚᱸᱫᱟ ᱟᱠᱟᱫ ᱛᱟᱵᱚᱱᱟ᱾ ᱟᱨ ᱢᱤᱫᱴᱟᱝ ᱱᱚᱛᱮ ᱨᱮ ᱢᱮᱱᱟᱜ ᱜᱮ ᱛᱟᱵᱚᱱᱟ᱾ ᱟᱨ ᱱᱚᱛᱮ ᱨᱮᱫᱚ ᱥᱚᱲᱮ ᱠᱚ ᱪᱚᱸᱫᱟ ᱟᱠᱟᱫ ᱛᱟᱵᱚᱱᱟ, ᱛᱤᱱᱟᱹᱜ ᱜᱟᱱ ᱫᱟᱫᱟ ᱛᱟᱠᱚ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ᱾ ᱟᱨ ᱢᱤᱫᱴᱟᱝ ᱤᱭᱟᱹ ᱨᱮᱫᱚ, ᱦᱚᱸᱰᱟ ᱨᱮᱫᱚ ᱱᱟᱦᱟᱜ ᱯᱩᱨᱟᱹ ᱠᱚ ᱦᱩᱭ ᱟᱠᱟᱫ ᱛᱟᱵᱚᱱᱟ᱾ ᱧᱮᱞ ᱛᱟᱵᱚᱱ ᱯᱮ ᱛᱤᱱᱟᱹᱜ ᱛᱟᱡᱟ ᱧᱮᱞᱚᱜ ᱠᱟᱱᱟ ᱥᱚᱲᱮ᱾ ᱟᱨ ᱢᱤᱫᱴᱟᱝ ᱦᱚᱸᱰᱟ ᱨᱮ ᱟᱹᱰᱤ ᱡᱳᱨᱥᱳᱨ ᱪᱟᱹᱞᱩ ᱟᱠᱟᱱ ᱜᱮᱭᱟ᱾ ᱛᱚ ᱧᱮᱞ ᱛᱟᱵᱚᱱ ᱯᱮ ᱥᱚᱲᱮ ᱛᱤᱱᱟᱹᱜ ᱛᱟᱡᱟ ᱧᱮᱞᱚᱜ ᱠᱟᱱᱟ᱾ ᱟᱨ ᱱᱚᱰᱮ ᱵᱟᱨᱭᱟ ᱫᱟᱫᱟ ᱦᱚᱲ ᱠᱤᱱ ᱪᱷᱩᱴᱟᱹᱣ ᱟᱠᱟᱱᱟ, ᱟᱹᱰᱤ ᱡᱳᱨᱥᱳᱨ ᱟᱹᱰᱤ ᱠᱤᱱ ᱠᱩᱨᱩᱢᱩᱴᱩ ᱟᱠᱟᱫᱼᱟ᱾ ᱟᱨ ᱢᱤᱫᱴᱟᱝ ᱫᱚ ᱱᱟᱦᱟᱜ ᱠᱤᱱ ᱦᱩᱭ ᱟᱠᱟᱫ ᱛᱟᱵᱚᱱᱟ, ᱵᱟᱹᱠᱤ ᱟᱨ ᱢᱤᱫᱴᱟᱝ ᱪᱟᱹᱞᱩ ᱟᱠᱟᱱ ᱜᱮᱭᱟ᱾ ᱤᱱᱟᱹ ᱯᱚᱨᱮ ᱱᱚᱣᱟ ᱨᱮᱦᱚᱸ ᱪᱚᱸᱫᱟᱜ ᱛᱟᱵᱚᱱᱟ᱾ ᱟᱪᱪᱷᱟ, ᱮᱱᱠᱷᱟᱱ ᱱᱚᱣᱟ ᱨᱮᱦᱚᱸ ᱱᱟᱦᱟᱜ ᱪᱚᱸᱫᱟ ᱪᱟᱹᱞᱩᱜ ᱞᱟᱹᱜᱤᱫ ᱱᱟᱦᱟᱜ ᱱᱚᱜᱼᱚᱭ ᱥᱮᱸᱜᱮᱞ ᱟᱠᱟᱫᱼᱟ ᱠᱚ, ᱫᱟᱜ ᱱᱟᱦᱟᱜ ᱠᱚ ᱫᱩᱞᱟᱜ ᱠᱷᱟᱱ ᱜᱮ ᱪᱟᱣᱞᱮ ᱠᱚᱠᱚ ᱠᱷᱟᱸᱡᱚᱭᱟ ᱠᱚ, ᱡᱤᱞ ᱠᱚᱠᱚ ᱠᱷᱟᱸᱡᱚᱭᱟ᱾ ᱛᱚ ᱪᱚᱞᱚ ᱵᱚ ᱟᱨ ᱠᱟᱹᱴᱤᱡ ᱪᱮᱛᱟᱱ ᱥᱮᱫ ᱵᱚ ᱪᱟᱞᱟᱣ ᱞᱮᱱ ᱜᱮ᱾ ᱵᱟᱝ? ᱦᱳᱭ᱾ ᱟᱫᱚ ᱮᱱᱮᱡ ᱜᱮᱵᱮᱱ ᱦᱮᱡ ᱟᱠᱟᱱᱟ ᱥᱮ ᱱᱚᱝᱠᱟ ᱢᱟᱱᱮ ᱦᱳᱭ, ᱱᱚᱛᱮ ᱨᱮ ᱯᱮᱲᱟ? ᱮᱱᱮᱡ ᱜᱮ, ᱥᱚᱲᱮ ᱦᱚᱸᱞᱮ ᱡᱚᱢ ᱜᱮᱭᱟ᱾ ᱦᱳᱭ, ᱢᱟᱱᱮ ᱥᱚᱲᱮ ᱡᱚᱢ ᱠᱚᱯᱮ ᱦᱮᱡ ᱟᱠᱟᱱᱟ ᱥᱮ ᱢᱟᱱᱮ ᱯᱮᱲᱟ ᱚᱲᱟᱜ ᱯᱮ ᱦᱮᱡ ᱟᱠᱟᱱᱟ ᱥᱮ ᱰᱟᱭᱨᱮᱠᱴ ᱚᱸᱰᱮ ᱠᱷᱚᱱ ᱜᱮ? ᱢᱟᱱᱮ ᱟᱯᱮ ᱜᱮ ᱢᱟᱱᱮ ᱯᱩᱨᱟᱹ ᱢᱟᱱᱮ ᱡᱚᱛᱚ ᱦᱚᱲ ᱛᱮᱯᱮ ᱵᱷᱚᱰᱟ ᱟᱠᱟᱫ ᱯᱤᱠᱟᱯ ᱫᱚ? ᱵᱟᱝᱟ, ᱟᱞᱮ ᱢᱟᱹᱡᱷᱤ ᱦᱟᱲᱟᱢ ᱮ ᱵᱷᱚᱰᱟ ᱟᱠᱟᱫ᱾ ᱢᱟᱹᱡᱷᱤ ᱦᱟᱲᱟᱢ ᱮ ᱵᱷᱚᱰᱟ ᱟᱠᱟᱫ᱾ ᱚ, ᱴᱷᱤᱠ ᱜᱮᱭᱟ ᱛᱚᱵᱮ᱾ ᱱᱟᱯᱟᱭ ᱜᱮ᱾ ᱟᱫᱚ ᱱᱤᱛᱚᱜ ᱫᱚ ᱮᱱᱮᱡ ᱟᱠᱷᱲᱟ ᱩᱛᱟᱹᱨ ᱜᱮ ᱵᱚᱞᱚᱱᱟ ᱯᱮ ᱥᱮ? ᱟᱹᱰᱤ ᱟᱹᱰᱤ ᱱᱟᱯᱟᱭ᱾ ᱯᱷᱟᱭᱱᱟᱞᱤ ᱜᱟᱛᱮ ᱠᱚ, ᱫᱟᱬᱟ ᱫᱟᱬᱟ ᱛᱮ ᱱᱚᱰᱮ ᱢᱟᱱᱮ ᱢᱟᱨᱟᱝ ᱵᱩᱨᱩ ᱡᱟᱦᱮᱨ ᱜᱟᱲ ᱴᱷᱮᱱ ᱵᱚ ᱥᱮᱴᱮᱨ ᱞᱮᱱᱟ᱾ ᱟᱨ ᱱᱚᱰᱮ ᱫᱟᱫᱟ ᱛᱟᱠᱚ ᱥᱟᱞᱟᱜ ᱵᱚ ᱧᱟᱯᱟᱢ ᱡᱚᱜ ᱠᱟᱱᱟ, ᱢᱤᱫ ᱵᱟᱨ ᱯᱚᱫ ᱵᱚ ᱠᱟᱹᱴᱤᱡ ᱵᱚ ᱨᱚᱯᱚᱲ ᱵᱟᱲᱟ ᱡᱚᱜᱚᱜᱼᱟ᱾ ᱛᱚ ᱫᱟᱫᱟ ᱛᱟᱹᱠᱤᱱ ᱫᱚ ᱱᱟᱦᱟᱜ ᱱᱩᱠᱤᱱ ᱠᱤᱱ ᱦᱩᱭᱩᱜ ᱠᱟᱱᱟ, ᱱᱩᱭ ᱢᱤᱫᱴᱮᱱ ᱫᱟᱫᱟ ᱦᱩᱭᱩᱜ ᱠᱟᱱ ᱛᱟᱵᱚᱱᱟ ᱟᱨ ᱱᱚᱛᱮ ᱨᱮ ᱢᱤᱫᱴᱮᱱ ᱫᱟᱫᱟᱭ ᱛᱤᱸᱜᱩ ᱠᱟᱱ ᱛᱟᱵᱚᱱᱟ᱾ ᱟᱪᱪᱷᱟ ᱫᱟᱫᱟ, ᱟᱹᱵᱤᱱ ᱢᱟ ᱦᱟᱸᱜ ᱡᱟᱣ ᱢᱟ ᱱᱚᱰᱮ ᱢᱟ ᱵᱟᱹᱵᱤᱱ ᱦᱮᱡ ᱵᱟᱲᱟ ᱟᱠᱟᱱ ᱛᱟᱵᱚᱱᱟ, ᱛᱚ ᱛᱮᱦᱮᱧ ᱫᱚ ᱱᱟᱦᱟᱜ ᱪᱮᱫ ᱨᱮᱭᱟᱜ ᱵᱤᱱ ᱦᱮᱡ ᱟᱠᱟᱱ ᱛᱟᱵᱚᱱᱟ? ᱦᱚᱸ, ᱱᱚᱰᱮ ᱛᱮᱦᱮᱧ ᱦᱩᱭᱩᱜ ᱠᱟᱱᱟ ᱟᱵᱚ ᱱᱚᱣᱟ ᱵᱟᱦᱟ ᱵᱚᱸᱜᱟ ᱦᱩᱭᱩᱜ ᱠᱟᱱᱟ ᱱᱚᱣᱟ ᱥᱮᱞᱟᱭ ᱯᱩᱠᱷᱨᱤ ᱨᱮ᱾ ᱟᱪᱪᱷᱟ᱾ ᱱᱚᱣᱟ ᱦᱩᱭᱩᱜ ᱠᱟᱱᱟ ᱟᱵᱚ ᱢᱤᱫᱴᱟᱝ ᱡᱮᱜᱮᱛ ᱡᱟᱠᱟᱛ ᱡᱟᱦᱮᱨ, ᱡᱮᱜᱮᱛ ᱡᱟᱦᱮᱨ, ᱡᱟᱦᱟᱸ ᱫᱚ ᱫᱤᱥᱚᱢ ᱡᱟᱦᱮᱨ ᱦᱚᱸᱵᱚᱱ ᱢᱮᱱᱟ᱾ ᱟᱨ ᱱᱚᱰᱮ ᱫᱚ ᱟᱵᱚ ᱱᱚᱣᱟ ᱟᱰᱮᱯᱟᱥᱮ ᱡᱟᱦᱟᱸ ᱨᱮ ᱱᱤᱭᱟᱹ ᱥᱩᱨ ᱠᱚᱨᱮ ᱴᱚᱴᱷᱟ ᱠᱚᱨᱮ ᱡᱟᱦᱟᱸ ᱜᱮ ᱢᱟᱹᱡᱷᱤ ᱯᱟᱨᱜᱟᱱᱟ ᱥᱟᱶᱛᱮ ᱟᱵᱚᱨᱮᱱ ᱯᱚᱨᱡᱟ ᱠᱚ ᱮᱱᱮᱡ ᱥᱮᱨᱮᱧ ᱥᱟᱶᱛᱮ ᱱᱚᱰᱮ ᱱᱚᱜᱼᱚᱭ ᱵᱟᱦᱟ ᱵᱚᱸᱜᱟ ᱨᱮ ᱡᱟᱦᱟᱸ ᱜᱮ ᱵᱚᱸᱜᱟ ᱵᱩᱨᱩ, ᱵᱟᱦᱟ ᱟᱛᱟᱝ, ᱟᱹᱰᱤ ᱨᱟᱹᱥᱠᱟᱹ ᱵᱩᱡᱷᱟᱹᱜ ᱠᱷᱟᱹᱛᱤᱨ ᱛᱮ ᱱᱚᱰᱮ ᱠᱚ ᱦᱮᱡ ᱟᱠᱟᱱᱟ ᱟᱨ ᱟᱹᱞᱤᱧ ᱦᱚᱸᱞᱤᱧ ᱦᱮᱡ ᱟᱠᱟᱱᱟ᱾ ᱟᱪᱪᱷᱟ, ᱫᱟᱫᱟ, ᱱᱚᱣᱟ ᱫᱚ ᱱᱟᱜ ᱦᱩᱭᱩᱜ ᱠᱟᱱᱟ ᱡᱮᱜᱮᱛ ᱡᱟᱦᱮᱨ ᱛᱟᱵᱚ᱾ ᱦᱳᱭ, ᱦᱳᱭ᱾ ᱟᱫᱚ ᱱᱚᱣᱟ ᱡᱮᱜᱮᱛ ᱡᱟᱦᱮᱨ ᱨᱮᱫᱚ ᱛᱤᱱᱟᱹᱝ ᱜᱟᱱ ᱯᱤᱲ ᱨᱮᱱ ᱦᱚᱲ ᱠᱚ ᱵᱚᱸᱜᱟ ᱵᱩᱨᱩ ᱫᱟᱲᱮᱭᱟᱜᱼᱟ ᱠᱚ? ᱦᱚᱸ, ᱱᱚᱰᱮ ᱫᱚ ᱚᱱᱟ ᱫᱚ ᱦᱤᱥᱟᱹᱵ ᱫᱚ ᱵᱟᱹᱪᱩᱜᱼᱟ ᱱᱤᱭᱟᱹ ᱫᱚ᱾ ᱟᱡ ᱡᱟᱦᱟᱸ ᱛᱤᱱᱟᱹᱝ ᱫᱷᱟᱹᱵᱤᱡ ᱜᱮ, ᱟᱫᱚ ᱱᱤᱛᱚᱜ ᱢᱟ ᱱᱚᱣᱟ ᱥᱩᱨ ᱠᱚᱨᱮ ᱟᱹᱰᱤ ᱜᱟᱱ ᱯᱤᱲ ᱱᱚᱝᱠᱟ ᱠᱚ ᱵᱮᱱᱟᱣ ᱤᱫᱤ ᱠᱮᱜᱼᱟ ᱠᱚ ᱡᱮᱜᱮᱛ ᱡᱟᱦᱮᱨ ᱜᱚᱴᱟ ᱜᱮ᱾ ᱟᱪᱪᱷᱟ᱾ ᱟᱫᱚ ᱡᱟᱦᱟᱸᱭ ᱠᱚᱜᱮ ᱱᱚᱰᱮ ᱠᱚ ᱥᱮᱴᱮᱨ ᱫᱟᱲᱮᱭᱟᱜ ᱠᱟᱱᱟ, ᱛᱚ ᱡᱚᱛᱚ ᱜᱮ ᱱᱚᱰᱮ ᱫᱚ ᱵᱚᱸᱜᱟ ᱫᱟᱲᱮᱭᱟᱜᱼᱟ ᱠᱚ᱾ ᱵᱚᱸᱜᱟ ᱫᱟᱲᱮᱭᱟᱜᱼᱟ ᱠᱚ᱾ ᱦᱚᱸ, ᱵᱚᱸᱜᱟ ᱫᱟᱲᱮᱭᱟᱜᱼᱟ ᱠᱚ, ᱪᱮᱫ ᱦᱚᱸ ᱚᱱᱠᱟ ᱫᱚ ᱵᱟᱝ᱾ ᱴᱷᱤᱠ ᱜᱮᱭᱟ ᱫᱟᱫᱟ, ᱟᱹᱰᱤ ᱟᱹᱰᱤ ᱥᱟᱨᱦᱟᱣ ᱠᱤᱪᱷᱩ ᱵᱟᱨ ᱯᱮ ᱵᱤᱱ ᱨᱚᱲ ᱟᱠᱟᱫ ᱛᱮ ᱠᱷᱟᱹᱛᱤᱨ ᱛᱮ᱾ ᱫᱟᱫᱟ, ᱟᱹᱵᱤᱱ ᱪᱮᱫ ᱵᱤᱱ ᱞᱟᱹᱭᱟ, ᱛᱮᱦᱮᱧ ᱱᱚᱰᱮ ᱵᱟᱦᱟ ᱵᱚᱸᱜᱟ ᱦᱩᱭᱩᱜ ᱠᱟᱱᱟ, ᱛᱤᱱᱟᱹᱜ ᱨᱟᱹᱥᱠᱟᱹ ᱠᱩᱥᱤ ᱵᱤᱱ ᱵᱩᱡᱷᱟᱹᱣᱮᱫᱼᱟ? ᱥᱟᱱᱟᱢ ᱠᱚᱜᱮ ᱡᱚᱦᱟᱨ᱾ ᱟᱫᱚ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱡᱮᱦᱮᱛᱩ ᱱᱚᱣᱟ ᱫᱚ ᱥᱚᱨᱚᱛ ᱴᱚᱴᱷᱟ ᱨᱮᱱᱟᱜ ᱥᱟᱞᱟᱭ ᱯᱩᱠᱷᱨᱤ ᱟᱹᱛᱩ, ᱱᱚᱣᱟ ᱫᱚ ᱥᱚᱨᱚᱛ ᱨᱮᱵᱷᱤᱱᱤᱭᱩ ᱨᱮᱜᱮ ᱵᱟᱡᱟᱜ ᱠᱟᱱᱟ᱾ ᱟᱫᱚ ᱵᱟᱦᱟ ᱯᱚᱨᱚᱵᱽ ᱫᱚ ᱦᱩᱭᱩᱜ ᱠᱟᱱᱟ ᱟᱵᱚ ᱯᱩᱭᱞᱩ ᱞᱮᱠᱟᱛᱮ ᱟᱵᱚ ᱫᱚ ᱛᱮᱦᱮᱧᱟᱜ ᱫᱤᱱ ᱨᱮᱫᱚ ᱥᱟᱱᱟᱢ ᱡᱟᱦᱟᱸ ᱜᱮ ᱟᱵᱚ ᱥᱟᱱᱛᱟᱲ ᱟᱹᱫᱤᱵᱟᱹᱥᱤ ᱠᱚ ᱢᱟᱱᱣᱟ ᱢᱮᱱᱟᱜ ᱵᱚᱱᱟ, ᱛᱮᱦᱮᱧᱟᱜ ᱫᱤᱱ ᱨᱮᱫᱚ ᱢᱟᱱᱮ ᱱᱟᱣᱟ ᱵᱚ ᱢᱟᱱᱟᱣᱟ᱾ ᱟᱪᱪᱷᱟ᱾ ᱱᱟᱣᱟ ᱢᱟᱱᱮ ᱫᱚ ᱟᱵᱚ ᱢᱟᱛᱠᱚᱢ ᱠᱚ ᱟᱨ ᱵᱟᱝ ᱱᱚᱣᱟ ᱡᱟᱦᱮᱨ ᱵᱟᱦᱟ ᱠᱚ ᱮᱢᱟᱱ ᱠᱚ ᱡᱟᱦᱟᱸ ᱛᱤᱱᱟᱹᱝ ᱱᱟᱣᱟ ᱢᱮᱱᱟᱜᱼᱟ, ᱱᱟᱣᱟ ᱵᱚ ᱡᱚᱢᱟ᱾ ᱟᱫᱚ ᱚᱱᱟ ᱞᱮᱠᱟᱛᱮ ᱟᱞᱮ ᱦᱚᱸᱞᱮ ᱦᱮᱡ ᱥᱮᱴᱮᱨ ᱟᱠᱟᱱᱟ᱾ ᱟᱫᱚ ᱥᱟᱱᱟᱢ ᱠᱚᱜᱮ ᱟᱨ ᱡᱟᱦᱟᱸᱭ ᱠᱚ ᱵᱟᱵᱚ ᱦᱮᱡ ᱟᱠᱟᱱᱟ ᱟᱨ ᱡᱟᱦᱟᱸᱭ ᱠᱚ ᱟᱵᱚ ᱱᱚᱜᱼᱚ ᱱᱟᱦᱟᱜ ᱡᱟᱦᱟᱸ ᱟᱵᱚ ᱵᱟᱦᱟ ᱯᱟᱨᱟᱵᱽ ᱢᱟᱱᱟᱣ ᱦᱩᱭᱩᱜ ᱠᱟᱱᱟ, ᱚᱱᱟ ᱢᱟᱜᱽ ᱠᱩᱱᱟᱹᱢᱤ ᱪᱮ? ᱚᱱᱟ ᱫᱚ ᱯᱷᱟᱹᱜᱩᱱ ᱠᱩᱱᱟᱹᱢᱤ᱾ ᱯᱷᱟᱹᱜᱩᱱ ᱠᱩᱱᱟᱹᱢᱤ᱾ ᱯᱷᱟᱹᱜᱩᱱ ᱵᱚᱸᱜᱟ᱾ ᱢᱟᱜᱽ ᱠᱩᱱᱟᱹᱢᱤ ᱨᱮᱫᱚ ᱟᱵᱚ ᱢᱟᱜᱽ ᱵᱚᱱ ᱵᱚᱸᱜᱟᱭᱟ᱾ ᱢᱟᱜᱽ ᱵᱚ ᱵᱚᱸᱜᱟᱭᱟ᱾ ᱟᱨ ᱯᱷᱟᱹᱜᱩᱱ ᱠᱩᱱᱟᱹᱢᱤ ᱨᱮᱫᱚ ᱵᱟᱦᱟ ᱵᱚ ᱵᱚᱸᱜᱟᱭᱟ᱾ ᱟᱪᱪᱷᱟ᱾ ᱟᱫᱚ ᱥᱟᱱᱟᱢ ᱠᱚᱵᱚ ᱪᱮᱦᱜᱟᱜ ᱢᱟ, ᱟᱵᱚ ᱥᱟᱱᱛᱟᱲ ᱠᱚᱣᱟᱜ ᱫᱚ ᱱᱚᱜᱼᱚ ᱱᱚᱣᱟ ᱠᱟᱱᱟ, ᱫᱷᱚᱨᱚᱢ ᱞᱟᱭ ᱞᱟᱠᱪᱟᱨ ᱠᱟᱛᱷᱟ ᱵᱚ ᱩᱭᱦᱟᱹᱨ ᱢᱟ᱾ ᱟᱫᱚ ᱥᱟᱱᱟᱢ ᱠᱚᱜᱮ ᱥᱮᱴᱮᱨ ᱵᱚ ᱛᱟᱦᱮᱱ ᱢᱟ, ᱚᱱᱟᱜᱮ ᱟᱹᱞᱤᱧ ᱯᱟᱦᱴᱟ ᱠᱷᱚᱱ ᱟᱨᱫᱟᱥ ᱛᱟᱦᱮᱱ ᱠᱟᱱᱟ᱾ ᱴᱷᱤᱠ ᱜᱮᱭᱟ ᱢᱟ ᱛᱚᱵᱮ ᱫᱟᱫᱟ᱾ ᱥᱟᱱᱟᱢ ᱠᱚ ᱡᱚᱦᱟᱨ᱾ ᱴᱷᱤᱠ ᱜᱮᱭᱟ ᱫᱟᱫᱟ, ᱟᱹᱰᱤ ᱟᱹᱰᱤ ᱥᱟᱨᱦᱟᱣ᱾ ᱜᱟᱛᱮ ᱠᱚ, ᱫᱟᱬᱟ ᱫᱟᱬᱟ ᱛᱮ ᱫᱤᱫᱤ ᱛᱟᱹᱠᱤᱱ ᱥᱟᱞᱟᱜ ᱧᱟᱯᱟᱢ ᱦᱩᱭᱱᱟ᱾ ᱛᱚ ᱫᱤᱫᱤ ᱛᱟᱹᱠᱤᱱ ᱦᱟᱸᱜ ᱱᱚᱛᱮ ᱨᱮ ᱢᱮᱱᱟᱜ ᱠᱤᱱᱟ, ᱱᱚᱰᱮ ᱠᱤᱱ ᱦᱮᱡ ᱞᱮᱱᱟ, ᱠᱤᱱ ᱵᱟᱦᱟ ᱟᱛᱟᱝ ᱠᱤᱱ ᱦᱮᱡ ᱞᱮᱱᱟ᱾ ᱛᱚ ᱫᱤᱫᱤ, ᱛᱮᱦᱮᱧ ᱛᱤᱱᱟᱹᱜ ᱨᱟᱹᱥᱠᱟᱹ ᱠᱩᱥᱤ ᱢᱮᱱᱟᱜ ᱵᱤᱱᱟ? ᱱᱚᱰᱮ ᱥᱮᱞᱟᱭ ᱯᱩᱠᱷᱨᱤ ᱵᱟᱦᱟ ᱵᱚᱸᱜᱟ ᱵᱤᱱ ᱦᱮᱡ ᱟᱠᱟᱱᱟ ᱟᱨ ᱛᱮᱦᱮᱧ ᱱᱚᱰᱮ ᱠᱷᱚᱱ ᱵᱟᱦᱟ ᱟᱛᱟᱝ ᱠᱟᱛᱮ ᱱᱟᱜ ᱵᱤᱱ ᱪᱟᱞᱟᱜ ᱠᱟᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱡᱳᱨ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ᱾ ᱪᱮᱫᱟᱜ ᱟᱵᱚ ᱥᱟᱱᱛᱟᱲ ᱦᱚᱲ ᱠᱚᱵᱚ ᱢᱟᱱᱟᱣᱮᱫᱼᱟ ᱵᱚ? ᱵᱟᱦᱟ ᱯᱟᱨᱟᱵᱽ ᱫᱚ ᱦᱩᱭᱩᱜ ᱠᱟᱱᱟ ᱠᱷᱮᱨᱣᱟᱲ ᱠᱚᱣᱟᱜ ᱡᱚᱛᱚ ᱠᱷᱚᱱᱟᱜ ᱢᱟᱨᱟᱝ ᱯᱟᱨᱟᱵᱽ ᱠᱟᱱᱟ᱾ ᱦᱮᱸ᱾ ᱡᱟᱦᱟᱸ ᱠᱤ ᱵᱤᱨ ᱵᱩᱨᱩ ᱨᱮ ᱵᱟᱦᱟᱭᱮᱱ ᱯᱚᱨᱮ, ᱱᱟᱣᱟ ᱥᱟᱠᱟᱢ ᱥᱟᱜᱮᱱᱮᱱ ᱯᱚᱨᱮ, ᱟᱵᱚ ᱫᱚ ᱢᱟᱲᱟᱝ ᱢᱟᱨᱟᱝ ᱵᱩᱨᱩ ᱡᱟᱦᱮᱨ ᱮᱨᱟ ᱴᱷᱮᱱ ᱵᱚᱱ ᱮᱢᱟ, ᱪᱟᱞ ᱟᱵᱚᱱ, ᱤᱱᱟᱹ ᱯᱚᱨᱮ ᱡᱮ ᱠᱤ ᱟᱵᱚ ᱚᱱᱟ ᱵᱚᱱ ᱵᱮᱵᱷᱟᱨ ᱫᱟᱲᱮᱭᱟᱜᱼᱟ, ᱚᱱᱟ ᱠᱷᱟᱹᱛᱤᱨ ᱵᱟᱦᱟ ᱫᱚᱠᱚ ᱵᱚᱸᱜᱟᱭᱟ᱾ ᱛᱚ ᱜᱟᱛᱮ ᱠᱚ, ᱚᱱᱠᱟ ᱜᱮ ᱫᱟᱬᱟ ᱫᱟᱬᱟ ᱛᱮ ᱟᱨ ᱢᱤᱫ ᱫᱟᱫᱟ ᱛᱟᱹᱠᱤᱱ ᱥᱟᱞᱟᱜ ᱵᱚᱱ ᱧᱟᱯᱟᱢ ᱟᱠᱟᱱᱟ᱾ ᱛᱚ ᱱᱚᱰᱮ ᱯᱮ ᱧᱮᱞ ᱫᱟᱲᱮᱭᱟᱠᱤᱱ ᱠᱟᱱ ᱛᱟᱵᱚᱱᱟ, ᱱᱩᱠᱤᱱ ᱫᱟᱫᱟ ᱛᱟᱹᱠᱤᱱ ᱫᱚ ᱱᱟᱜ ᱠᱤᱱ ᱦᱩᱭᱩᱜ ᱠᱟᱱᱟ ᱱᱩᱭ, ᱟᱨ ᱱᱩᱠᱤᱱ ᱫᱟᱫᱟ ᱛᱟᱹᱠᱤᱱ ᱫᱚ ᱦᱟᱸᱜ ᱡᱚᱛᱚ ᱜᱮᱯᱮ ᱪᱤᱱᱦᱟᱹᱣ ᱟᱠᱟᱫ ᱠᱤᱱ ᱛᱟᱵᱚᱱᱟ᱾ ᱛᱚ ᱫᱟᱫᱟ, ᱟᱹᱵᱤᱱ ᱢᱟ ᱵᱟᱦᱨᱮ ᱠᱚᱨᱮ ᱜᱮᱞᱮ ᱧᱮᱞ ᱵᱟᱲᱟ ᱟᱠᱟᱫ ᱵᱤᱱᱟ, ᱟᱨ ᱱᱚᱰᱮ ᱫᱚ ᱦᱟᱸᱜ ᱪᱮᱫ ᱞᱟᱹᱜᱤᱫ ᱵᱤᱱ ᱦᱮᱡ ᱟᱠᱟᱱ ᱛᱟᱵᱚᱱᱟ, ᱟᱨ ᱚᱱᱟ ᱜᱮᱵᱤᱱ ᱞᱟᱹᱭ ᱥᱚᱫᱚᱨ ᱛᱟᱵᱚᱱᱟ᱾ ᱡᱚᱦᱟᱨ ᱜᱮ, ᱤᱧ ᱞᱟᱞᱢᱳᱦᱚᱱ ᱢᱟᱨᱰᱤ, ᱡᱮᱜᱮᱛ ᱡᱟᱦᱮᱨ ᱥᱮᱞᱟᱭ ᱯᱩᱠᱷᱨᱤ, ᱱᱚᱰᱮ ᱡᱟᱦᱟᱸ ᱡᱟᱦᱮᱨ ᱨᱮ ᱢᱮᱱᱟᱜ ᱵᱚᱱᱟ, ᱚᱱᱟ ᱡᱮᱜᱮᱛ ᱡᱟᱦᱮᱨ ᱨᱮᱱ ᱟᱹᱞᱤᱧ ᱦᱩᱭᱩᱜ ᱠᱟᱹᱱᱟᱹᱧ, ᱜᱚᱰᱮᱛ ᱠᱟᱹᱱᱟᱹᱧ᱾ ᱟᱫᱚ ᱫᱟᱫᱟ, ᱪᱮᱫᱟᱜ ᱵᱚ ᱵᱟᱦᱟ ᱵᱚ ᱵᱚᱸᱜᱟᱜ ᱟᱵᱚ? ᱛᱮᱦᱮᱧ ᱱᱚᱣᱟ ᱡᱮᱜᱮᱛ ᱡᱟᱦᱮᱨ ᱨᱮ ᱵᱟᱦᱟ ᱵᱚᱸᱜᱟ ᱦᱩᱭᱩᱜ ᱠᱟᱱᱟ᱾ ᱟᱵᱚ ᱠᱷᱮᱨᱣᱟᱲ ᱥᱟᱱᱛᱟᱲ ᱜᱟᱛᱟᱠ ᱨᱤᱱ ᱦᱚᱲ ᱠᱚ ᱢᱟᱜᱽ ᱵᱚᱸᱜᱟ ᱠᱷᱚᱱ ᱵᱟᱦᱟ ᱵᱚᱸᱜᱟ ᱵᱚᱞᱚᱱ ᱵᱷᱳᱨ ᱟᱵᱚ ᱦᱮᱥᱮᱡ ᱥᱮᱠᱮᱡ ᱢᱟᱜᱽ ᱵᱚᱸᱜᱟ ᱦᱤᱞᱳᱜ ᱠᱚᱨᱮ ᱠᱷᱚᱱ ᱰᱟᱦᱟᱨ ᱵᱚᱱ ᱮᱱᱮᱡᱼᱟ᱾ ᱤᱱᱟᱹ ᱛᱟᱭᱱᱚᱢ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱫᱤᱥᱚᱢ ᱡᱟᱠ ᱨᱤᱱ ᱡᱟᱦᱟᱸᱭ ᱥᱟᱨᱱᱟ ᱫᱷᱚᱨᱚᱢ ᱟᱹᱨᱤᱪᱟᱹᱞᱤ ᱛᱮᱠᱚ ᱛᱟᱲᱟᱢ ᱟᱠᱟᱫ ᱦᱚᱲ ᱠᱚ, ᱩᱱᱠᱩ ᱠᱚ ᱡᱟᱦᱮᱨ ᱠᱷᱚᱸᱰ ᱨᱮᱠᱚ ᱵᱚᱸᱜᱟᱜ ᱠᱟᱱ ᱥᱟᱱᱛᱟᱲ ᱠᱚ, ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱟᱵᱚ ᱫᱚ ᱞᱮᱜᱽ ᱢᱮᱱᱟᱜ ᱛᱟᱵᱚᱱᱟ, ᱵᱟᱦᱟ ᱵᱚᱱ ᱵᱚᱸᱜᱟᱜᱼᱟ, ᱡᱟᱦᱟᱸ ᱠᱤ ᱟᱵᱚ ᱵᱷᱟᱨᱚᱛ ᱡᱟᱠᱟᱛ ᱨᱮᱱ ᱥᱟᱱᱟᱢ ᱟᱹᱫᱤᱵᱟᱹᱥᱤ ᱥᱟᱱᱛᱟᱲ ᱦᱚᱲ ᱠᱚ ᱡᱩᱢᱤᱫ ᱢᱤᱫ ᱠᱟᱛᱮ, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱟᱨ ᱚᱱᱟ ᱥᱟᱞᱟᱜ ᱛᱮ ᱫᱤᱥᱚᱢ ᱜᱩᱨᱩ ᱥᱤᱵᱩ ᱥᱚᱨᱮᱱ ᱛᱤᱠᱤᱱᱟᱜ ᱟᱹᱱᱟᱹᱭᱩᱨ ᱛᱮ ᱡᱟᱦᱟᱸ ᱵᱮᱛᱠᱩᱸᱫᱽᱨᱤ ᱰᱟᱹᱦᱤ ᱨᱮ ᱡᱟᱦᱟᱸ ᱠᱚ ᱜᱚᱞᱟᱴ ᱞᱮᱜᱼᱟ, ᱡᱟᱦᱟᱸ ᱠᱚ ᱴᱷᱟᱹᱣᱠᱟᱹ ᱞᱮᱜᱼᱟ, ᱚᱱᱟᱜᱮ 1977 ᱢᱚᱥᱤᱦᱟ ᱨᱮ ᱚᱱᱟ ᱨᱟᱭᱨᱤᱛ ᱛᱮᱜᱮ ᱟᱵᱚ ᱵᱚ ᱛᱟᱲᱟᱢ ᱟᱠᱟᱜᱼᱟ᱾ ᱛᱚ ᱱᱚᱰᱮ ᱛᱮᱦᱮᱧ ᱡᱮᱜᱮᱛ ᱡᱟᱦᱮᱨ ᱥᱮᱞᱟᱭ ᱯᱩᱠᱷᱨᱤ ᱨᱮ ᱱᱚᱝᱠᱟ ᱟᱠᱟᱱᱟ᱾ ᱟᱵᱚ ᱱᱚᱰᱮ ᱱᱚᱣᱟ ᱠᱷᱟᱹᱛᱤᱨ ᱵᱚᱱ ᱱᱚᱣᱟ ᱵᱚᱱ ᱵᱮᱨᱮᱫ ᱟᱠᱟᱫᱼᱟ, ᱡᱮᱜᱮᱛ ᱡᱟᱦᱮᱨ ᱫᱚ ᱱᱚᱣᱟ ᱟᱰᱮᱯᱟᱥᱮ ᱴᱚᱞᱟ ᱨᱮ ᱵᱟ ᱱᱚᱣᱟ ᱵᱷᱚᱸᱡᱽ ᱡᱤᱞᱟᱹ ᱨᱮ ᱵᱟ ᱱᱚᱣᱟ ᱠᱮᱧᱡᱷᱤᱨ ᱡᱤᱞᱟᱹ ᱨᱮ ᱡᱟᱦᱟᱸ ᱜᱮ ᱟᱵᱚ ᱳᱰᱤᱥᱟ ᱨᱮ ᱱᱚᱰᱮ ᱢᱮᱱᱟᱜ ᱟᱠᱟᱫ ᱠᱚ ᱦᱚᱲ ᱠᱚ ᱟᱯᱟᱱ ᱫᱤᱲᱦᱟᱹᱱ ᱵᱟᱦᱟ ᱵᱚᱸᱜᱟ ᱠᱚ ᱢᱟᱱᱟᱣᱮᱫᱼᱟ, ᱠᱩᱱᱟᱹᱢᱤ ᱵᱷᱳᱨ ᱠᱚ ᱢᱟᱱᱟᱣᱮᱫᱼᱟ᱾ ᱟᱫᱚ ᱦᱳᱞᱤ ᱯᱚᱨᱚᱵᱽ ᱯᱚᱨᱮ ᱦᱚᱸᱠᱚ ᱢᱟᱱᱟᱣᱮᱫᱼᱟ, ᱢᱮᱱᱠᱷᱟᱱ ᱚᱱᱟ ᱫᱚ ᱞᱮᱠ ᱫᱚ ᱵᱟᱝ ᱠᱟᱱᱟ, ᱚᱱᱟ ᱫᱚ ᱥᱩᱜᱩᱲ ᱫᱚ ᱵᱟᱭ ᱦᱩᱭᱩᱜ ᱠᱟᱱᱟ, ᱚᱱᱟ ᱫᱚ ᱪᱮᱦᱨᱟ ᱪᱚᱨᱚᱠ ᱫᱚ ᱵᱟᱭ ᱦᱩᱭᱩᱜ ᱠᱟᱱᱟ᱾ ᱚᱱᱟ ᱠᱷᱟᱹᱛᱤᱨ ᱛᱮ ᱟᱫᱚ ᱵᱟᱦᱟ ᱵᱚᱸᱜᱟ ᱱᱚᱰᱮ ᱡᱮᱜᱮᱛ ᱡᱟᱦᱮᱨ ᱨᱮ ᱢᱩᱞᱩᱜ 6 ᱢᱟᱦᱟ ᱨᱮᱵᱚᱱ ᱫᱚᱦᱚ ᱞᱮᱠᱷᱟᱱ, ᱚᱱᱟ ᱢᱩᱞᱩᱜ 5 ᱢᱟᱦᱟ ᱵᱷᱤᱛᱤᱨ ᱨᱮ ᱟᱯᱟᱱ ᱟᱹᱯᱤᱱ ᱴᱚᱴᱷᱟ ᱨᱮ ᱢᱟᱹᱡᱷᱤ ᱠᱚ, ᱱᱟᱭᱠᱮ ᱠᱚ ᱟᱠᱚ ᱟᱠᱚ ᱴᱚᱞᱟ ᱨᱮᱠᱚ ᱵᱚᱸᱜᱟ ᱵᱩᱨᱩᱭᱟ᱾ ᱚᱱᱟᱜᱮ ᱦᱩᱭᱩᱜ ᱠᱟᱱᱟ ᱫᱤᱥ ᱦᱩᱫᱤᱥ, ᱡᱮᱢᱚᱱ ᱛᱮ ᱟᱵᱚᱱᱟᱜ ᱥᱟᱶᱛᱟ, ᱟᱵᱚᱱᱟᱜ ᱫᱷᱚᱨᱚᱢ, ᱟᱵᱚᱱᱟᱜ ᱞᱟᱠᱪᱟᱨ ᱵᱟᱧᱪᱟᱣ ᱫᱚᱦᱚᱜ ᱢᱟ᱾ ᱚᱱᱟ ᱞᱟᱹᱜᱤᱫ ᱛᱮ ᱱᱚᱰᱮ ᱱᱩᱭ ᱡᱮᱜᱮᱛ ᱡᱟᱦᱮᱨ ᱥᱮᱞᱟᱭ ᱯᱩᱠᱷᱨᱤ ᱱᱚᱣᱟ ᱢᱤᱫᱴᱟᱝ ᱥᱚᱱᱫᱮᱥᱮ ᱮᱢᱮᱜᱼᱟᱭ ᱫᱤᱥᱚᱢ ᱦᱚᱲ ᱠᱚ ᱛᱟᱞᱟᱛᱮ᱾ ᱟᱨ ᱡᱮᱢᱚᱱ ᱛᱮ ᱱᱚᱰᱮ ᱥᱟᱸᱫᱮᱥ ᱤᱧ ᱜᱚᱰᱮᱛ ᱦᱤᱥᱟᱹᱵ ᱛᱤᱧ ᱢᱮᱱᱮᱜᱼᱟ, ᱫᱤᱥᱚᱢ ᱦᱚᱲ ᱠᱚ ᱱᱤᱱᱟᱹᱜ ᱤᱧ ᱱᱮᱦᱚᱨᱮᱫ ᱠᱚᱣᱟ, ᱟᱵᱚ ᱡᱟᱦᱟᱸ ᱜᱮ ᱵᱟᱵᱚᱱ ᱵᱚᱸᱜᱟ ᱟᱠᱟᱱ ᱨᱮᱦᱚᱸ, ᱚᱱᱟ ᱦᱳᱞᱤ ᱛᱟᱭᱱᱚᱢ ᱫᱚ ᱟᱞᱚᱵᱚᱱ ᱵᱚᱸᱜᱟᱜ ᱢᱟ᱾ ᱟᱨ ᱡᱟᱦᱟᱸ ᱱᱮᱥᱚᱜ ᱵᱚᱱ ᱵᱚᱸᱜᱟᱜ ᱠᱟᱱ ᱨᱮᱦᱚᱸ, ᱫᱟᱨᱟᱭ ᱠᱟᱱ ᱫᱤᱱ ᱨᱮᱫᱚ ᱦᱳᱞᱤ ᱯᱩᱨᱵᱚ ᱨᱮ ᱵᱚᱱ ᱵᱚᱸᱜᱟᱜᱼᱟ᱾ ᱚᱱᱟ ᱫᱚ ᱦᱩᱭᱩᱜ ᱠᱟᱱᱟ ᱢᱩᱞᱩᱜ 5 ᱢᱟᱦᱟ, ᱟᱵᱚ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ᱾ ᱫᱟᱫᱟ, ᱟᱨ ᱢᱤᱫᱴᱮᱱ ᱠᱟᱛᱷᱟ ᱞᱟᱹᱭ ᱵᱤᱱ, ᱟᱨ ᱱᱚᱰᱮ ᱡᱮ ᱱᱟᱦᱟᱜ ᱱᱚᱰᱮ ᱱᱟᱭᱠᱮ ᱵᱟᱦᱟᱭ ᱮᱢᱚᱜ ᱠᱟᱱ ᱛᱟᱵᱚᱱᱟ, ᱛᱚ ᱱᱚᱣᱟ ᱩᱞᱴᱟᱹ ᱛᱮ ᱮᱢᱚᱜ ᱠᱟᱱᱟ, ᱱᱚᱣᱟ ᱨᱮᱱᱟᱜ ᱦᱤᱥᱴᱨᱤ ᱫᱚ ᱪᱮᱫ ᱠᱟᱱ ᱛᱟᱵᱚᱱᱟ? ᱟᱵᱚ ᱦᱤᱥᱴᱨᱤ, ᱟᱫᱚ ᱡᱮᱦᱮᱛᱩ ᱵᱟᱦᱟ ᱮᱢᱚᱜ ᱠᱟᱱ ᱢᱟᱲᱟᱝ ᱨᱮ ᱵᱟᱦᱟ ᱥᱮ ᱟᱵᱚ ᱱᱚᱜᱼᱚᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱟᱦᱟᱸᱭ ᱜᱮ ᱠᱷᱚᱸᱰ ᱨᱮ ᱛᱮᱦᱮᱧ ᱠᱚ ᱟᱹᱛᱤᱧ ᱟᱠᱟᱫ ᱠᱚᱣᱟ, ᱟᱵᱚᱨᱮᱱ ᱢᱟᱱᱮ ᱥᱤᱢ ᱯᱤᱭᱟᱹᱫ ᱠᱚ ᱮᱢᱟᱱ ᱠᱚ, ᱟᱫᱚ ᱚᱱᱛᱮ ᱥᱟᱢᱟᱝ ᱠᱟᱛᱮᱫ, ᱟᱫᱚ ᱱᱟᱛᱮ ᱥᱟᱢᱟᱝ ᱠᱟᱛᱮᱫ ᱫᱚ ᱱᱟᱦᱟᱜ ᱵᱟᱭ ᱜᱟᱱᱚᱜᱼᱟ᱾ ᱡᱮᱦᱮᱛᱩ ᱡᱟᱦᱟᱸ ᱵᱟᱦᱟᱭ ᱮᱢᱟᱭ ᱠᱟᱱᱟ, ᱚᱱᱠᱟ ᱢᱟ ᱡᱟᱦᱟᱸᱭ ᱜᱮ ᱵᱟᱦᱟ ᱫᱟᱨᱮ ᱫᱮᱡ ᱠᱟᱛᱮᱫ ᱮ ᱟᱹᱜᱩ ᱫᱟᱲᱮᱭᱟᱜᱼᱟ, ᱵᱟᱝᱠᱷᱟᱱ ᱫᱚ ᱰᱟᱹᱨ ᱞᱤᱣᱤᱫ ᱠᱟᱛᱮᱫ ᱮ ᱟᱹᱜᱩ ᱫᱟᱲᱮᱭᱟᱜᱼᱟ, ᱢᱮᱱᱠᱷᱟᱱ ᱡᱟᱦᱟᱸ ᱵᱟᱦᱟ ᱱᱟᱭᱠᱮ ᱴᱷᱮᱱ ᱠᱷᱚᱱ, ᱱᱟᱭᱠᱮ ᱵᱟᱵᱟ ᱛᱤᱱ ᱴᱷᱮᱱ ᱠᱷᱚᱱᱮ ᱟᱛᱟᱝᱟᱭ, ᱚᱱᱟ ᱦᱩᱭᱩᱜ ᱠᱟᱱᱟ ᱟᱹᱰᱤ ᱯᱩᱱᱭᱚ ᱨᱮᱱᱟᱜ ᱠᱟᱛᱷᱟ ᱠᱟᱱᱟ, ᱟᱹᱰᱤ ᱜᱩᱱᱟᱜ ᱠᱟᱛᱷᱟ ᱠᱟᱱᱟ, ᱜᱩᱱᱟᱱ ᱡᱤᱱᱤᱥ ᱠᱟᱱᱟ᱾ ᱡᱮᱦᱮᱛᱩ ᱟᱹᱠᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱠᱷᱚᱱ ᱚᱱᱟ ᱡᱮ ᱢᱟᱲᱟᱝ ᱠᱤᱱ ᱢᱟᱝ ᱠᱮᱜᱼᱟ, ᱤᱱᱟᱹ ᱛᱟᱭᱱᱚᱢ ᱛᱮ ᱡᱟᱦᱟᱸᱭ ᱠᱚ ᱟᱛᱟᱝᱮᱜᱼᱟ, ᱠᱩᱲᱤ ᱞᱟᱭ ᱠᱚᱲᱟ ᱞᱟᱭ, ᱩᱱᱠᱩ ᱠᱚ ᱮᱢᱟ ᱠᱤᱱ ᱠᱟᱱᱟ᱾ ᱚᱱᱟ ᱫᱚ ᱦᱩᱭᱩᱜ ᱠᱟᱱᱟ ᱟᱹᱰᱤ ᱢᱟᱱᱮ ᱢᱤᱫᱴᱟᱝ ᱟᱥᱤᱨᱵᱟᱫᱽ ᱠᱤᱱ ᱤᱫᱤᱭᱮᱫ ᱞᱮᱠᱟ, ᱟᱨ ᱵᱚᱸᱜᱟ ᱴᱷᱮᱱ ᱠᱷᱚᱱ ᱟᱥᱤᱨᱵᱟᱫᱽ ᱠᱚ ᱤᱫᱤᱭᱮᱜᱼᱟ᱾ ᱟᱵᱚ ᱵᱚᱸᱜᱟ ᱠᱚ ᱮᱢᱚᱜ ᱠᱟᱱᱟ, ᱢᱮᱱᱠᱷᱟᱱ ᱫᱚ ᱱᱚᱣᱟ ᱫᱚ ᱱᱟᱭᱠᱮ ᱢᱟᱫᱽᱫᱷᱚᱢ ᱛᱮ ᱮᱢ ᱦᱩᱭᱩᱜ ᱠᱟᱱᱟ᱾ ᱟᱪᱪᱷᱟ, ᱫᱟᱫᱟ, ᱟᱨ ᱢᱤᱫᱴᱮᱱ ᱠᱟᱛᱷᱟ ᱞᱟᱹᱭ ᱛᱟᱵᱚᱱ ᱵᱤᱱ, ᱟᱫᱚ ᱟᱵᱚ ᱱᱚᱣᱟ ᱱᱟᱦᱟᱜ ᱡᱮᱜᱮᱛ ᱡᱟᱦᱮᱨ ᱨᱮᱫᱚ ᱪᱮᱫ ᱞᱮᱠᱟ ᱯᱮ ᱵᱚᱸᱜᱟ ᱵᱩᱨᱩᱭ ᱛᱟᱵᱚᱱᱟ? ᱟᱹᱰᱤ ᱱᱟᱯᱟᱭ ᱠᱩᱠᱞᱤ ᱠᱟᱱᱟ᱾ ᱟᱵᱚ ᱡᱮᱜᱮᱛ ᱡᱟᱦᱮᱨ ᱨᱮ ᱵᱟᱦᱟ ᱵᱚᱸᱜᱟ, ᱟᱵᱚ ᱫᱚ ᱠᱷᱮᱨᱣᱟᱲ ᱥᱟᱱᱛᱟᱲ ᱦᱚᱲ ᱠᱟᱱᱟ ᱵᱚᱱ᱾ ᱟᱫᱚ ᱱᱚᱰᱮ ᱡᱟᱦᱟᱸ ᱟᱹᱨᱤᱪᱟᱹᱞᱤ, ᱢᱟᱲᱟᱝ ᱦᱟᱯᱲᱟᱢ ᱠᱚ ᱡᱟᱦᱟᱸ ᱠᱚ ᱟᱹᱨᱤᱪᱟᱹᱞᱤ ᱠᱚ ᱫᱚᱦᱚ ᱦᱚᱴᱚ ᱟᱠᱟᱫ ᱛᱟᱵᱚᱱᱟ, ᱚᱠᱟ ᱞᱮᱠᱟ ᱡᱟᱦᱮᱨ ᱠᱷᱚᱸᱰ ᱨᱮᱵᱚᱱ ᱵᱚᱸᱜᱟᱜᱼᱟ, ᱚᱠᱟ ᱞᱮᱠᱟ ᱡᱟᱦᱮᱨ ᱠᱷᱚᱸᱰ ᱨᱮᱵᱚᱱ ᱵᱚᱸᱜᱟ ᱵᱩᱨᱩᱜᱼᱟ, ᱚᱱᱟ ᱞᱮᱠᱟ ᱜᱮ ᱵᱚᱸᱜᱟ ᱵᱩᱨᱩ ᱦᱩᱭᱩᱜ ᱠᱟᱱᱟ᱾ ᱢᱮᱱᱮᱛ ᱫᱚ ᱟᱵᱚ ᱥᱮᱛᱟᱜ ᱠᱷᱚᱱ ᱱᱟᱭᱠᱮ ᱤᱫᱤ, ᱱᱟᱭᱠᱮ ᱵᱚᱱ ᱟᱹᱜᱩ ᱠᱮᱫᱮᱭᱟ, ᱫᱟᱨᱟᱢ ᱫᱟᱜ ᱠᱟᱛᱮ ᱵᱚᱱ ᱟᱹᱜᱩ ᱠᱮᱫᱮᱭᱟ, ᱮᱱᱮᱡ ᱥᱮᱨᱮᱧ ᱟᱛᱮ ᱠᱩᱲᱤ ᱞᱟᱭ ᱠᱚᱲᱟ ᱞᱟᱭ᱾ ᱤᱱᱟᱹ ᱛᱟᱭᱱᱚᱢ ᱱᱚᱰᱮ ᱥᱮᱴᱮᱨ ᱠᱟᱛᱮ ᱡᱟᱦᱟᱸ ᱞᱮᱠᱟ ᱟᱵᱚ ᱥᱤᱢ, ᱢᱟᱨᱟᱝ ᱵᱩᱨᱩ, ᱢᱟᱱᱮ ᱡᱟᱦᱮᱨ ᱟᱭᱳ ᱧᱩᱛᱩᱢ ᱛᱮ, ᱤᱱᱟᱹ ᱯᱚᱨᱮ ᱢᱟᱨᱟᱝ ᱵᱩᱨᱩ ᱧᱩᱛᱩᱢ ᱛᱮ, ᱢᱚᱬᱮ ᱠᱚ ᱛᱩᱨᱩᱭ ᱠᱚ ᱧᱩᱛᱩᱢ ᱛᱮ, ᱡᱟᱦᱟᱸ ᱡᱟᱦᱟᱸ ᱞᱮᱠᱟ ᱥᱤᱢ ᱯᱤᱭᱟᱹᱱ ᱢᱮᱱᱟᱜ ᱠᱚᱣᱟ, ᱟᱨ ᱵᱟᱝᱠᱷᱟᱱ ᱢᱮᱨᱚᱢ ᱠᱚ, ᱢᱮᱨᱚᱢ ᱯᱤᱭᱟᱹᱱ ᱢᱮᱱᱟᱜ ᱠᱚᱣᱟ, ᱵᱟᱭᱫᱟ ᱢᱮᱨᱚᱢ ᱢᱮᱱᱟᱭᱟ, ᱚᱱᱟ ᱞᱮᱠᱟ ᱜᱮ ᱱᱚᱰᱮ ᱫᱚ ᱵᱚᱸᱜᱟ ᱵᱩᱨᱩ ᱦᱩᱭᱩᱜ ᱠᱟᱱᱟ᱾ ᱤᱱᱟᱹ ᱛᱟᱭᱱᱚᱢ ᱩᱱᱠᱩ ᱵᱚᱸᱜᱟ ᱛᱚᱯᱟᱜ ᱛᱟᱭᱱᱚᱢ ᱟᱵᱚ ᱡᱟᱦᱟᱸ ᱦᱮᱸᱫᱮ ᱫᱩᱢᱩᱨ ᱪᱷᱟᱛᱟ, ᱡᱟᱦᱟᱸ ᱚᱱᱟ ᱨᱟᱥᱟ, ᱢᱟᱱᱮ ᱛᱟᱝ ᱦᱟᱺᱰᱤ, ᱚᱸᱰᱮ ᱱᱚᱰᱮ ᱵᱚᱱ ᱵᱚᱸᱜᱟᱭᱮᱜᱼᱟ᱾ ᱟᱵᱚ ᱫᱚ ᱥᱮᱫᱟᱭ ᱠᱷᱮᱨᱣᱟᱲ ᱠᱚ, ᱥᱮᱫᱟᱭ ᱦᱟᱯᱲᱟᱢ ᱠᱚ ᱡᱟᱦᱟᱸ ᱠᱚ ᱞᱟᱹᱭ ᱟᱹᱜᱩ ᱟᱠᱟᱫ ᱵᱚᱱᱟ, ᱟᱵᱚ ᱫᱚ ᱦᱟᱺᱰᱤ ᱵᱚᱸᱜᱟ ᱦᱚᱲ ᱠᱟᱱᱟ ᱵᱚᱱ᱾ ᱟᱨ ᱡᱟᱦᱟᱸ ᱜᱮ ᱥᱤᱢ ᱯᱤᱭᱟᱹᱱ, ᱢᱮᱨᱚᱢ ᱯᱤᱭᱟᱹᱱ, ᱩᱱᱠᱩ ᱵᱚᱱ ᱵᱚᱸᱜᱟ ᱠᱚᱣᱟ᱾ ᱚᱱᱟ ᱞᱮᱠᱟᱜᱮ ᱱᱚᱰᱮ ᱡᱮᱜᱮᱛ ᱡᱟᱦᱮᱨ ᱦᱚᱸ ᱱᱚᱰᱮ ᱵᱚᱸᱜᱟ ᱦᱩᱭᱩᱜ ᱠᱟᱱᱟ᱾ ᱟᱨ ᱡᱟᱦᱟᱸᱭ ᱡᱟᱦᱟᱸᱭ ᱠᱚ ᱢᱮᱱᱮᱫ ᱫᱚ, ᱛᱮᱦᱮᱧ ᱫᱚ ᱟᱵᱚ ᱠᱤᱪᱷᱤ ᱵᱚᱱ ᱰᱮᱵᱷᱞᱚᱯ ᱟᱠᱟᱫ, ᱫᱤᱥᱚᱢ ᱟᱹᱨᱩ ᱯᱷᱮᱨᱟᱣ ᱟᱠᱟᱱᱟ, ᱢᱮᱱᱠᱷᱟᱱ ᱛᱮᱦᱮᱧ ᱫᱚ ᱡᱟᱦᱮᱨ ᱠᱷᱚᱸᱰ ᱨᱮ ᱟᱨ ᱵᱟᱝᱠᱷᱟᱱ ᱡᱟᱦᱟᱸ ᱡᱟᱦᱟᱸ ᱡᱟᱭᱜᱟ ᱨᱮ ᱟᱵᱚ ᱵᱚᱱ ᱵᱚᱸᱜᱟ ᱵᱩᱨᱩᱜ ᱠᱟᱱ ᱫᱚ, ᱵᱚᱸᱜᱟ ᱠᱚᱵᱚᱱ ᱫᱮᱵᱟ ᱥᱮᱵᱟᱭᱮᱫ ᱠᱚᱫᱚ, ᱚᱸᱰᱮ ᱫᱚ ᱠᱮᱵᱚᱞ ᱵᱮᱨᱮᱞ ᱫᱟᱜ ᱛᱮ, ᱚᱱᱠᱟ ᱠᱚ ᱢᱮᱱᱮᱜᱼᱟ ᱫᱤᱥᱚᱢ ᱦᱚᱲ᱾ ᱤᱧ ᱫᱚ ᱩᱱᱠᱩᱣᱟᱜ ᱧᱩᱛᱩᱢ ᱦᱚᱸ ᱵᱟᱹᱧ ᱩᱪᱷᱟᱹᱱᱮᱜᱼᱟ, ᱢᱮᱱᱠᱷᱟᱱ ᱱᱤᱱᱟᱹᱜ ᱜᱮ ᱱᱚᱰᱮ ᱠᱷᱚᱱ ᱡᱮᱜᱮᱛ ᱡᱟᱦᱮᱨ ᱠᱷᱚᱱ ᱤᱧ ᱜᱚᱰᱮᱛ ᱦᱤᱥᱟᱹᱵ ᱛᱮ ᱱᱚᱰᱮ ᱱᱤᱱᱟᱹᱜ ᱜᱮ ᱥᱟᱸᱫᱮᱥ ᱤᱧ ᱮᱢᱟ ᱠᱚ ᱠᱟᱱᱟ, ᱱᱤᱱᱟᱹᱜ ᱜᱮ ᱢᱮᱥᱮᱡᱽ ᱤᱧ ᱮᱢᱮᱜᱼᱟ ᱡᱮ ᱟᱞᱮ ᱫᱚ ᱥᱮᱫᱟᱭ ᱠᱷᱮᱨᱣᱟᱲ ᱠᱚᱣᱟᱜ, ᱥᱮᱫᱟᱭ ᱦᱟᱯᱲᱟᱢ ᱠᱚᱣᱟᱜ ᱦᱚᱨ ᱜᱮᱞᱮ ᱯᱟᱸᱡᱟ ᱟᱠᱟᱜᱼᱟ᱾ ᱱᱚᱰᱮ ᱫᱚ ᱡᱟᱦᱮᱨ ᱠᱷᱚᱸᱰ ᱨᱮ ᱦᱩᱭᱮᱱ ᱵᱟ ᱡᱟᱦᱮᱨ ᱜᱟᱲ ᱨᱮ ᱦᱩᱭᱮᱱ ᱟᱨ ᱵᱟ ᱵᱚᱸᱜᱟ ᱵᱩᱨᱩ ᱴᱷᱟᱶ ᱨᱮ ᱦᱩᱭᱮᱱ, ᱱᱚᱰᱮ ᱫᱚ ᱦᱟᱺᱰᱤ ᱡᱟᱦᱟᱸ ᱞᱮᱠᱟ ᱵᱚᱸᱜᱟᱜ ᱠᱟᱱᱟ, ᱛᱟᱝ ᱦᱟᱺᱰᱤ ᱪᱚᱰᱚᱨ ᱦᱩᱭᱩᱜ ᱠᱟᱱᱟ᱾ ᱟᱨ ᱢᱮᱨᱚᱢ ᱠᱚ, ᱥᱤᱢ ᱠᱚ, ᱡᱟᱦᱟᱸ ᱞᱮᱠᱟ ᱵᱚ ᱵᱷᱮᱰᱟ ᱠᱚ, ᱥᱩᱠᱨᱤ, ᱥᱤᱢ ᱥᱩᱠᱨᱤ ᱠᱚᱵᱚᱱ ᱵᱚᱸᱜᱟᱭᱮᱫ ᱠᱚ ᱠᱟᱛᱷᱟ, ᱚᱱᱠᱟ ᱜᱮ ᱵᱚᱸᱜᱟᱜᱼᱟ᱾ ᱵᱮᱨᱮᱞ ᱫᱟᱜ ᱛᱮ ᱵᱚᱸᱜᱟ ᱫᱚ ᱥᱟᱱᱛᱟᱲ ᱦᱚᱲ ᱫᱚᱠᱚ ᱵᱟᱝ ᱠᱟᱱᱟ᱾ ᱵᱮᱨᱮᱞ ᱫᱟᱜ ᱛᱮ ᱚᱠᱚᱭ ᱠᱚ ᱵᱚᱸᱜᱟᱭᱮᱫ ᱠᱷᱟᱱ, ᱩᱱᱠᱩ ᱫᱚ ᱮᱴᱟᱜ ᱫᱷᱚᱨᱚᱢ, ᱦᱳᱭᱛᱳᱧ ᱢᱮᱱᱟ, ᱮᱴᱟᱜ ᱫᱷᱚᱨᱚᱢ ᱠᱚ ᱪᱟᱞᱟᱣ ᱟᱠᱟᱱ ᱛᱮ ᱦᱳᱭᱛᱳ ᱚᱱᱟ ᱠᱚᱠᱚ ᱵᱚᱸᱜᱟᱭᱮᱫᱼᱟ᱾ ᱢᱮᱱᱠᱷᱟᱱ ᱠᱷᱟᱹᱱᱴᱤ ᱥᱟᱨᱱᱟ ᱫᱷᱚᱨᱚᱢ ᱨᱟᱭᱨᱤᱛ ᱛᱮ ᱚᱠᱚᱭ ᱪᱟᱞᱟᱜ ᱠᱟᱱᱟ, ᱩᱱᱤ ᱫᱚ ᱛᱟᱝ ᱦᱟᱺᱰᱤ ᱟᱨ ᱚᱱᱟ ᱥᱟᱞᱟᱜ ᱛᱮ ᱥᱤᱢ, ᱢᱮᱨᱚᱢ, ᱥᱩᱠᱨᱤ, ᱵᱷᱤᱰᱤ ᱮᱢᱟᱱ ᱠᱚ, ᱯᱟᱨᱣᱟ ᱠᱚᱭ ᱵᱚᱸᱜᱟ ᱠᱚᱣᱟ᱾ ᱫᱟᱫᱟ, ᱟᱨ ᱢᱤᱫᱴᱟᱝ ᱤᱧᱟᱹᱜ ᱠᱩᱠᱞᱤ᱾ ᱛᱚ, ᱱᱚᱣᱟ ᱡᱮᱜᱮᱛ ᱡᱟᱦᱮᱨ ᱨᱮᱫᱚ ᱛᱤᱱᱟᱹᱜ ᱜᱟᱱ ᱯᱤᱲ ᱨᱮᱱ ᱦᱚᱲ ᱯᱮ ᱵᱚᱸᱜᱟᱭᱮᱫ ᱛᱟᱵᱚᱱᱟ? ᱡᱮᱜᱮᱛ ᱡᱟᱦᱮᱨ ᱢᱟᱹᱡᱷᱤ ᱵᱟᱵᱟ, ᱡᱟᱦᱟᱸᱭ ᱥᱚᱭᱞᱮᱱᱫᱨᱚ ᱵᱟᱹᱵᱩ ᱛᱟᱹᱠᱤᱱ ᱢᱮᱱᱟᱜ ᱟᱠᱟᱫ ᱠᱤᱱᱟ, ᱟᱹᱠᱤᱱ ᱨᱮᱱ ᱵᱟᱵᱟ ᱠᱤᱱ ᱦᱩᱭᱩᱜ ᱠᱟᱱ ᱛᱟᱦᱮᱸᱫ ᱥᱩᱨᱮ ᱦᱮᱢᱵᱨᱚᱢ ᱜᱚᱢᱠᱮ ᱛᱟᱹᱠᱤᱱ᱾ ᱱᱩᱠᱤᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱳᱰᱤᱥᱟ ᱯᱚᱱᱚᱛ ᱨᱮᱱ ᱯᱟᱨᱜᱟᱱᱟ ᱠᱤᱱ ᱛᱟᱦᱮᱸ ᱠᱟᱱᱟ᱾ ᱫᱤᱥᱚᱢ ᱫᱤᱥᱚᱢ ᱠᱤᱱ ᱫᱟᱬᱟ ᱟᱠᱟᱫ᱾ ᱩᱱᱠᱤᱱ ᱜᱮ ᱱᱚᱣᱟ ᱡᱟᱦᱮᱨ ᱜᱟᱲ ᱫᱚᱠᱤᱱ ᱥᱟᱹᱠᱷᱤ ᱥᱚᱵᱷᱟ ᱞᱮᱫ ᱛᱟᱦᱮᱸᱫ᱾ ᱟᱫᱚ ᱩᱱᱠᱤᱱ ᱨᱮᱱ ᱦᱚᱯᱚᱱ ᱜᱮ ᱱᱟᱦᱟᱜ ᱱᱤᱛᱚᱜ ᱢᱟᱹᱡᱷᱤ ᱵᱟᱵᱟ ᱢᱮᱱᱟᱜ ᱠᱤᱱᱟ᱾ ᱟᱫᱚ ᱱᱤᱛᱚᱜ ᱡᱟᱦᱟᱸ ᱜᱮ ᱱᱚᱰᱮ ᱠᱚ ᱦᱤᱡᱩᱜ ᱠᱟᱱᱟ, ᱟᱵᱚ ᱢᱚᱭᱩᱨᱵᱷᱚᱸᱡᱽ ᱡᱮᱞᱟ, ᱚᱱᱟ ᱥᱟᱞᱟᱜ ᱛᱮ ᱠᱮᱣᱚᱱᱡᱷᱚᱨ ᱡᱮᱞᱟ, ᱵᱟᱞᱮᱥᱚᱨ ᱡᱮᱞᱟ ᱨᱮᱱ ᱡᱟᱦᱟᱸ ᱴᱚᱴᱷᱟ ᱴᱚᱴᱷᱟ ᱠᱚᱨᱮᱱ ᱠᱷᱚᱱ ᱦᱚᱲ ᱠᱚ ᱦᱤᱡᱩᱜ ᱠᱟᱱᱟ, ᱚᱱᱠᱟ ᱫᱚ ᱯᱤᱲ ᱢᱮᱱ ᱞᱮᱠᱷᱟᱱ ᱫᱚ ᱟᱹᱰᱤ ᱟᱭᱢᱟ ᱯᱤᱲ ᱨᱮᱱ ᱢᱟᱹᱡᱷᱤ ᱯᱟᱨᱜᱟᱱᱟ ᱠᱚᱠᱚ ᱦᱤᱡᱩᱜ ᱠᱟᱱᱟ᱾ ᱟᱫᱚ ᱱᱚᱣᱟ ᱫᱚ ᱚᱦᱤᱥᱟᱹᱵ ᱜᱮᱭᱟ᱾ ᱟᱪᱪᱷᱟ᱾ ᱟᱨ ᱚᱱᱟ ᱥᱟᱞᱟᱜ ᱛᱮ ᱢᱟᱱᱮ ᱱᱮᱥᱚᱜ ᱦᱳᱭᱛᱳ ᱱᱮᱥᱚᱜ ᱱᱟᱜ ᱵᱟᱠᱚ ᱦᱮᱡ ᱟᱠᱟᱱᱟ, ᱫᱤᱱ ᱠᱟᱞᱚᱢ ᱦᱚᱸᱠᱚ ᱦᱮᱡ ᱞᱮᱱ ᱛᱟᱦᱮᱸᱫ, ᱵᱮᱝᱜᱚᱞ ᱠᱚᱨᱮᱱ ᱦᱚᱸᱠᱚ ᱦᱮᱡᱼᱟ᱾ ᱟᱫᱚ ᱱᱚᱰᱮ ᱥᱚᱛ ᱠᱚ ᱧᱮᱞᱮᱜᱼᱟ, ᱱᱚᱰᱮ ᱢᱟᱨᱟᱝ ᱵᱩᱨᱩ ᱥᱟᱞᱟᱜ ᱛᱮ ᱱᱚᱰᱮ ᱡᱟᱦᱟᱸ ᱜᱮ ᱵᱚᱸᱜᱟ ᱵᱩᱨᱩ ᱠᱚᱠᱚ ᱨᱟᱠᱟᱵ ᱵᱚᱸᱜᱟ ᱠᱚ ᱢᱮᱱᱟᱜ ᱟᱠᱟᱫ ᱠᱚᱣᱟ, ᱩᱱᱠᱩ ᱠᱚ ᱪᱮᱛᱟᱱ ᱨᱮ ᱡᱟᱦᱟᱸ ᱠᱚ ᱟᱯᱷᱚᱛᱚᱜ ᱠᱟᱱᱟ, ᱡᱟᱦᱟᱸ ᱠᱚ ᱢᱟᱹᱱᱥᱤᱠ ᱦᱚᱴᱚ ᱠᱟᱜ ᱠᱟᱱᱟ, ᱚᱱᱟ ᱠᱚ ᱢᱟᱱᱮ ᱥᱟᱹᱜᱩᱱᱚᱜ ᱠᱟᱱ ᱛᱟᱠᱚ ᱠᱷᱟᱹᱛᱤᱨ ᱛᱮ ᱟᱫᱚ ᱫᱤᱥᱚᱢ ᱡᱟᱠ ᱨᱮᱱ ᱦᱚᱲ ᱜᱮ ᱱᱚᱣᱟ ᱫᱚᱠᱚ ᱦᱤᱡᱩᱜ ᱠᱟᱱᱟ᱾ ᱢᱮᱱᱢᱟ ᱱᱚᱣᱟ ᱠᱟᱛᱷᱟ ᱦᱩᱭᱩᱜ ᱠᱟᱱᱟ, ᱡᱮ ᱟᱵᱚ ᱫᱚ ᱱᱤᱨᱫᱤᱥᱴᱚ ᱯᱤᱲ ᱨᱮᱱ ᱫᱚ ᱵᱟᱝᱟ, ᱱᱚᱣᱟ ᱫᱚ ᱦᱩᱭᱩᱜ ᱠᱟᱱᱟ 84 ᱯᱤᱲ ᱨᱮ ᱱᱚᱣᱟ ᱡᱮᱜᱮᱛ ᱡᱟᱦᱮᱨ ᱫᱚ ᱢᱮᱱᱟᱜ ᱟᱠᱟᱫ᱾ ᱟᱪᱪᱷᱟ᱾ ᱟᱫᱚ ᱱᱚᱛᱮ ᱢᱮᱠᱥᱤᱢᱟᱢ ᱟᱵᱚ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ ᱡᱮᱞᱟ ᱨᱮᱱ ᱦᱚᱲ ᱱᱚᱰᱮ ᱠᱚ ᱥᱮᱴᱮᱨᱚᱜ ᱠᱟᱱᱟ ᱠᱚ᱾ ᱥᱟᱱᱛᱟᱲ ᱦᱚᱯᱚᱱ ᱫᱚ ᱡᱚᱛᱚ ᱜᱮᱠᱚ ᱵᱚᱸᱜᱟ ᱫᱟᱲᱮᱭᱟᱜ ᱛᱟᱵᱚᱱᱟ ᱱᱚᱣᱟ ᱡᱟᱦᱮᱨ ᱨᱮ᱾ ᱫᱟᱫᱟ, ᱟᱨ ᱢᱤᱫᱴᱟᱝ ᱠᱩᱠᱞᱤ, ᱮᱱᱟᱝ ᱱᱟᱦᱟᱜ ᱡᱮᱛᱮ ᱵᱮᱲᱮ ᱵᱚᱸᱜᱟᱜ ᱯᱮ ᱩᱰᱩᱠᱚᱜ ᱠᱟᱱ ᱛᱟᱵᱚᱱᱟ ᱱᱟᱭᱠᱮ ᱚᱲᱟᱜ ᱠᱷᱚᱱ, ᱟᱫᱚ ᱱᱟᱭᱠᱮ ᱚᱲᱟᱜ ᱠᱷᱚᱱ ᱩᱰᱩᱠ ᱠᱟᱛᱮ ᱱᱟᱦᱟᱜ ᱟᱡᱟᱜ ᱥᱟᱢᱱᱟ ᱨᱮᱜᱮ ᱢᱤᱫᱴᱟᱝ ᱚᱲᱟᱜ ᱱᱟᱦᱟᱜ ᱢᱮᱱᱟᱜᱼᱟ, ᱚᱸᱰᱮ ᱫᱚ ᱪᱮᱫᱟᱜ ᱯᱮ ᱟᱹᱪᱩᱨᱮᱱ ᱛᱟᱵᱚᱱᱟ? ᱤᱧ ᱚᱱᱟ ᱱᱟᱦᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱟᱹᱰᱤ ᱱᱟᱯᱟᱭ ᱠᱩᱠᱞᱤ ᱠᱟᱱᱟ᱾ ᱟᱫᱚ ᱚᱱᱮ ᱠᱟᱛᱷᱟ ᱨᱮᱠᱚ ᱢᱮᱱᱟ, ᱱᱚᱣᱟ ᱵᱚᱸᱜᱟ ᱮᱛᱚᱦᱚᱵ ᱨᱮ ᱟᱵᱚ ᱡᱟᱦᱟᱸ ᱢᱮᱱᱟᱜᱼᱟ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱪᱤᱞᱤ ᱡᱟ ᱞᱤᱴᱟᱹᱭ ᱨᱟᱠᱟᱵ ᱠᱟᱱ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱟᱫᱚ ᱡᱟᱦᱳᱠ, ᱚᱱᱟ ᱠᱟᱛᱷᱟ ᱞᱮᱠᱟᱛᱮ ᱛᱮᱦᱮᱧ ᱡᱮᱛᱮ ᱵᱮᱲᱮ ᱱᱟᱭᱠᱮ ᱵᱟᱵᱟ ᱛᱟᱹᱠᱤᱱ ᱟᱹᱠᱤᱱᱟᱜ ᱚᱲᱟᱜ ᱠᱷᱚᱱ ᱞᱮ ᱚᱰᱚᱠᱮᱱᱟ, ᱟᱹᱛᱩ ᱴᱚᱞᱟ ᱦᱚᱲ ᱠᱟᱛᱮᱫ, ᱢᱟᱹᱡᱷᱤ ᱢᱚᱬᱮ ᱦᱚᱲ ᱟᱱᱛᱮᱫ᱾ ᱟᱫᱚ ᱱᱩᱠᱤᱱ ᱡᱮᱛᱮ ᱵᱮᱲᱮ ᱟᱹᱠᱤᱱ ᱱᱟᱦᱟᱜ ᱠᱤᱱ ᱚᱰᱚᱠᱮᱱᱟ, ᱚᱸᱰᱮ ᱫᱚ ᱦᱩᱭᱱᱟ, ᱚᱱᱟ ᱫᱚ ᱜᱚᱥᱟᱬᱮ ᱚᱲᱟᱜ ᱠᱟᱱᱟ᱾ ᱟᱪᱪᱷᱟ᱾ ᱜᱚᱥᱟᱬᱮ ᱫᱚ ᱟᱵᱚ ᱵᱷᱚᱸᱡᱽ ᱡᱮᱞᱟ ᱨᱮᱫᱚ ᱱᱚᱣᱟ ᱨᱟᱭᱨᱚᱝᱯᱩᱨ, ᱯᱟᱸᱪᱯᱤᱲ ᱟᱨ ᱱᱚᱛᱮ ᱥᱚᱨᱚᱛ ᱯᱟᱦᱴᱟ ᱨᱮᱜᱮ ᱱᱚᱣᱟ ᱜᱚᱥᱟᱬᱮ ᱚᱲᱟᱜ ᱫᱚ ᱢᱮᱱᱟᱜ ᱟᱠᱟᱫᱼᱟ᱾ ᱢᱮᱱᱠᱷᱟᱱ ᱠᱚᱯᱛᱤᱯᱟᱫᱟ, ᱵᱟᱹᱨᱯᱟᱫᱟ ᱥᱮᱫ ᱚᱱᱛᱮ ᱫᱚ ᱜᱚᱥᱟᱬᱮ ᱚᱲᱟᱜ ᱫᱚ ᱵᱟᱹᱱᱩᱜ ᱟᱠᱟᱫᱼᱟ᱾ ᱟᱫᱚ ᱜᱚᱥᱟᱬᱮ ᱚᱲᱟᱜ ᱥᱮᱫᱟᱭ ᱦᱟᱯᱲᱟᱢ ᱠᱚ ᱩᱱᱠᱩ ᱠᱚ ᱱᱚᱣᱟ ᱠᱚ ᱛᱮᱭᱟᱨ ᱫᱚᱦᱚ ᱦᱚᱴᱚ ᱞᱮᱫ ᱛᱟᱦᱮᱸᱫ᱾ ᱡᱟᱦᱟᱱᱟᱜ ᱱᱚᱣᱟ ᱜᱚᱥᱟᱬᱮ ᱫᱷᱚᱨᱮ ᱡᱟᱦᱮᱨ ᱵᱟᱢ ᱥᱮᱴᱮᱨ ᱫᱟᱲᱮᱭᱟᱜ ᱠᱟᱱᱟ, ᱜᱚᱥᱟᱬᱮ ᱚᱲᱟᱜ ᱨᱮ ᱚᱸᱰᱮ ᱵᱚᱸᱜᱟ ᱵᱩᱨᱩ ᱦᱩᱭᱩᱜᱼᱟ᱾ ᱟᱨ ᱜᱚᱥᱟᱬᱮ ᱨᱮ ᱢᱤᱫ ᱠᱟᱴ ᱠᱚ ᱵᱤᱫ ᱠᱟᱜᱼᱟ, ᱚᱱᱟ ᱫᱚ ᱯᱤᱲᱦᱤ ᱦᱤᱥᱟᱹᱵᱚᱜᱼᱟ᱾ ᱡᱟᱦᱟᱸᱭ ᱢᱤᱫᱴᱟᱝ ᱴᱚᱞᱟᱭ ᱪᱟᱞᱟᱜᱼᱟᱭ, ᱚᱸᱰᱮ ᱴᱷᱤᱠᱟᱹ ᱫᱟᱲᱮᱭᱟᱜᱼᱟᱭ ᱱᱚᱣᱟ ᱴᱚᱞᱟ ᱛᱤᱱᱟᱹᱜ ᱯᱤᱲᱦᱤ ᱦᱩᱭᱱᱟ, ᱟᱨ ᱵᱟ ᱛᱤᱱᱟᱹᱜ ᱢᱟᱹᱡᱷᱤ ᱠᱚ ᱪᱟᱞᱟᱣᱮᱱᱟ ᱠᱚ, ᱛᱤᱱᱟᱹᱜ ᱱᱟᱭᱠᱮ ᱠᱚ ᱪᱟᱞᱟᱣᱮᱱᱟ, ᱚᱱᱟ ᱨᱮᱱᱟᱜ ᱦᱤᱥᱟᱹᱵ ᱠᱤᱛᱟᱹᱵ ᱚᱸᱰᱮ ᱜᱮ ᱵᱟᱲᱟᱭᱚᱜᱼᱟ᱾ ᱟᱨ ᱚᱸᱰᱮ ᱟᱵᱚ ᱛᱮᱦᱮᱧ ᱯᱚᱨᱤᱠᱠᱷᱟ ᱠᱚ ᱡᱟᱦᱟᱸᱭ ᱜᱮ ᱜᱤᱫᱽᱨᱟᱹ ᱠᱚᱠᱚ ᱪᱟᱞᱟᱜ ᱠᱟᱱᱟ, +2, +3, ᱢᱮᱴᱨᱤᱠ ᱠᱚ, ᱟᱨ ᱚᱱᱟ ᱥᱟᱞᱟᱜ ᱛᱮ ᱨᱮᱞᱣᱮ ᱵᱮᱝᱠᱤᱝ ᱠᱚ ᱟᱨ ᱡᱟᱦᱟᱱᱟᱜ ᱮᱱᱴᱨᱟᱱᱥ ᱠᱚᱠᱚ ᱪᱟᱞᱟᱜ ᱠᱟᱱ ᱫᱚ, ᱟᱵᱚ ᱛᱮᱦᱮᱧ ᱡᱟᱦᱮᱨ ᱜᱟᱲ ᱨᱮ ᱵᱟᱵᱚᱱ ᱜᱚᱰ ᱡᱚᱦᱟᱨ ᱱᱮᱦᱚᱨ ᱫᱟᱲᱮᱭᱟᱜ ᱠᱟᱱᱟ᱾ ᱟᱫᱚ ᱚᱸᱰᱮ ᱜᱚᱥᱟᱬᱮ ᱚᱲᱟᱜ ᱨᱮᱦᱚᱸ ᱵᱚᱱ ᱜᱚᱰ ᱡᱚᱦᱟᱨ ᱥᱟᱨᱪᱟ ᱱᱤᱨᱪᱟᱹ ᱱᱤᱨᱟᱹᱭ ᱛᱮᱵᱚᱱ ᱪᱟᱞᱟᱣ ᱠᱟᱛᱮ ᱵᱚᱱ ᱡᱚᱦᱟᱨ ᱜᱚᱰ ᱦᱚᱴᱚ ᱠᱟᱜ ᱠᱷᱟᱱ ᱫᱚ, ᱨᱚᱲ ᱦᱚᱴᱚ ᱠᱟᱜ ᱠᱷᱟᱱ ᱫᱚᱵᱚᱱ, ᱟᱵᱚ ᱱᱤᱥᱪᱤᱛ ᱵᱷᱟᱵᱮ ᱨᱮ ᱡᱤᱛᱠᱟᱹᱨᱚᱜᱼᱟ ᱵᱚᱱ᱾ ᱟᱫᱚ ᱚᱱᱟ ᱜᱚᱥᱟᱬᱮ ᱦᱩᱭᱩᱜ ᱠᱟᱱᱟ ᱜᱚᱸᱥᱟᱭ ᱠᱚᱣᱟᱜ ᱚᱦᱬᱮ ᱚᱲᱟᱜ ᱠᱟᱱᱟ᱾ ᱟᱫᱚ ᱚᱸᱰᱮ ᱫᱚ ᱠᱷᱟᱹᱞᱤ ᱵᱚᱸᱜᱟ ᱵᱩᱨᱩ ᱥᱟᱞᱟᱜ, ᱵᱚᱸᱜᱟ ᱵᱩᱨᱩ ᱦᱟᱯᱲᱟᱢ ᱠᱚᱠᱚ ᱵᱚᱸᱜᱟ ᱵᱩᱨᱩ ᱟᱠᱚᱣᱟ, ᱚᱱᱟ ᱩᱱᱠᱩ ᱥᱩᱢᱩᱝ ᱫᱚ ᱵᱟᱝᱟ᱾ ᱟᱨ ᱚᱸᱰᱮ ᱫᱚ ᱢᱟᱹᱡᱷᱤ ᱢᱚᱬᱮ ᱦᱚᱲ ᱠᱚ ᱛᱟᱞᱟᱨᱮ ᱫᱩᱲᱩᱵ ᱠᱟᱛᱮ ᱡᱟᱦᱟᱱᱟᱜ ᱵᱷᱟᱞᱚ ᱢᱚᱱᱫᱚ ᱠᱟᱛᱷᱟ ᱦᱚᱸᱠᱚ ᱜᱟᱯᱟᱞᱢᱟᱨᱟᱣ ᱫᱟᱲᱮᱭᱟᱜᱼᱟ ᱚᱱᱟ ᱜᱚᱥᱟᱬᱮ ᱚᱲᱟᱜ ᱨᱮᱫᱚ᱾ ᱱᱚᱣᱟ ᱜᱚᱥᱟᱬᱮ ᱚᱲᱟᱜ ᱱᱚᱰᱮ ᱛᱮᱦᱮᱧ ᱢᱮᱥᱮᱡᱽ ᱮ ᱮᱢᱮᱜᱼᱟᱭ, ᱤᱧ ᱢᱮᱥᱮᱡᱽ ᱤᱧ ᱮᱢᱮᱜᱼᱟ, ᱡᱮᱜᱮᱛ ᱡᱟᱦᱮᱨ ᱢᱮᱥᱮᱡᱽ ᱮ ᱮᱢᱮᱜᱼᱟᱭ ᱡᱮ ᱟᱵᱚ ᱡᱟᱦᱟᱸ ᱠᱚᱨᱮ ᱜᱚᱥᱟᱬᱮ ᱚᱲᱟᱜ ᱵᱟᱝ ᱦᱩᱭ ᱠᱟᱱᱟ, ᱟᱫᱚ ᱜᱚᱸᱥᱟᱲᱮ ᱚᱲᱟᱜ ᱫᱚ ᱛᱮᱭᱟᱨ ᱢᱟ᱾ ᱪᱤᱠᱟᱹᱛᱮ ᱟᱵᱚ ᱥᱚᱨᱠᱟᱨ, ᱳᱰᱤᱥᱟ ᱥᱚᱨᱠᱟᱨ ᱯᱟᱦᱴᱟ ᱠᱷᱚᱱ ᱜᱚᱸᱥᱟᱲᱮ ᱚᱲᱟᱜ ᱮᱢ ᱞᱟᱹᱜᱤᱫ ᱛᱮ ᱱᱚᱵᱤᱱ ᱥᱚᱨᱠᱟᱨ ᱦᱚᱸᱭ ᱪᱤᱱᱛᱟᱹᱭᱮᱫ ᱜᱮᱭᱟᱭ ᱡᱮ ᱱᱤᱛᱚᱜ ᱱᱚᱜᱼᱚᱭ ᱡᱮ SDC ᱛᱮᱭᱟᱨ ᱟᱠᱟᱱᱟ, ᱰᱟᱠᱛᱚᱨ ᱫᱮᱵᱟᱥᱤᱥ ᱢᱟᱱᱰᱤ ᱛᱟᱹᱠᱤᱱ ᱢᱮᱱᱟᱜ ᱟᱠᱟᱫ ᱠᱤᱱᱟ ᱚᱱᱟ ᱨᱤᱱ ᱪᱮᱭᱟᱨᱢᱮᱱ, ᱡᱮ ᱜᱚᱸᱥᱟᱲᱮ ᱚᱲᱟᱜ ᱨᱮᱱᱟᱜ ᱦᱚᱸ ᱰᱮᱵᱷᱞᱚᱯ ᱦᱩᱭᱩᱜ ᱞᱟᱹᱜᱤᱫ ᱟᱹᱠᱤᱱ ᱦᱚᱸᱠᱤᱱ ᱢᱮᱱᱮᱜᱼᱟ᱾ ᱟᱫᱚ ᱡᱩᱫᱤ ᱜᱚᱸᱥᱟᱲᱮ ᱚᱲᱟᱜ ᱚᱱᱟ ᱞᱟᱹᱜᱤᱫ ᱛᱮ ᱢᱟᱱᱮ ᱵᱟᱵᱚᱱ ᱵᱮᱵᱚᱦᱟᱨ ᱚᱠᱟ ᱞᱮᱠᱟ, ᱚᱱᱟ ᱪᱮᱫ ᱠᱟᱱᱟ, ᱚᱱᱟ ᱡᱩᱫᱤ ᱵᱟᱵᱚᱱ ᱵᱩᱡᱷᱟᱹᱣᱟ, ᱮᱱᱠᱷᱟᱱ ᱫᱚ ᱴᱷᱤᱠ ᱫᱚ ᱵᱟᱝ ᱠᱟᱱᱟ᱾ ᱛᱮᱬᱩ ᱤᱧ ᱢᱮᱥᱮᱡᱽ ᱤᱧ ᱮᱢᱮᱜᱼᱟ, ᱜᱚᱸᱥᱟᱲᱮ ᱚᱲᱟᱜ ᱢᱟᱠᱚ ᱛᱮᱭᱟᱨ ᱢᱟᱠᱚ, ᱚᱠᱟ ᱠᱚᱨᱮ ᱵᱟᱝ ᱦᱩᱭ ᱠᱟᱱᱟ, ᱚᱱᱟ ᱠᱚᱨᱮ ᱠᱚ ᱛᱮᱭᱟᱨ ᱢᱟ᱾ ᱛᱚ ᱫᱟᱫᱟ ᱛᱤᱠᱤᱱ ᱟᱵᱚ ᱥᱟᱞᱟᱜ ᱢᱤᱫ ᱵᱟᱨ ᱯᱚᱫ ᱠᱟᱛᱷᱟ ᱠᱤᱱ ᱞᱟᱹᱭ ᱠᱮᱜᱼᱟ, ᱚᱱᱟ ᱛᱮᱜᱮ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱜᱟᱛᱮ ᱠᱚ, ᱧᱮᱞ ᱛᱟᱵᱚᱱ ᱯᱮ, ᱱᱚᱰᱮ ᱫᱚ ᱥᱚᱲᱮ ᱠᱚ ᱮᱢᱚᱜ ᱠᱟᱱᱟ᱾ ᱟᱨ ᱱᱚᱣᱟ ᱡᱮᱜᱮᱛ ᱡᱟᱦᱮᱨ ᱨᱮ ᱥᱚᱲᱮ ᱞᱮᱜᱼᱟ ᱟᱨ ᱥᱟᱱᱟᱢ ᱠᱚᱜᱮ ᱥᱚᱲᱮ ᱮᱢᱟ ᱠᱚ ᱠᱟᱱᱟᱭ᱾ ᱟᱨ ᱧᱮᱞ ᱛᱟᱵᱚᱱ ᱯᱮ, ᱡᱚᱛᱚ ᱦᱚᱲ ᱦᱮᱡ ᱠᱟᱛᱮ ᱯᱷᱟᱭᱱᱟᱞᱤ ᱜᱟᱛᱮ ᱠᱚ, ᱟᱵᱚ ᱦᱚᱸ ᱵᱷᱩᱜᱚ ᱵᱚ, ᱥᱚᱲᱮ ᱵᱚ ᱟᱛᱟᱝ ᱟᱹᱜᱩ ᱠᱮᱜᱼᱟ᱾ ᱟᱨ ᱪᱚᱞᱚ ᱞᱮᱱᱛᱮ ᱚᱸᱰᱮ ᱥᱚᱲᱮ ᱠᱚ ᱮᱢᱚᱜ ᱠᱟᱱᱟ, ᱛᱚ ᱚᱸᱰᱮ ᱠᱷᱚᱱ ᱵᱚ ᱟᱛᱟᱝ ᱟᱹᱜᱩ ᱠᱮᱜᱼᱟ᱾ ᱛᱚ ᱧᱮᱞ ᱛᱟᱵᱚᱱ ᱯᱮ, ᱥᱚᱲᱮ ᱵᱟᱱᱟ ᱦᱚᱲ ᱞᱤᱧ ᱥᱟᱵ ᱟᱠᱟᱫᱼᱟ᱾ ᱛᱚ ᱡᱚᱢ ᱞᱮᱜᱮ ᱵᱚ, ᱫᱮᱞᱟ ᱵᱚ᱾ ᱡᱚᱢ ᱢᱮ ᱢᱟ᱾ ᱯᱷᱟᱭᱱᱟᱞᱤ ᱜᱟᱛᱮ ᱠᱚ, ᱱᱤᱛ ᱫᱚ ᱱᱟᱜ ᱚᱱᱟ ᱡᱟᱦᱮᱨ ᱠᱷᱚᱱ ᱵᱚ ᱩᱰᱩᱠᱚᱜ ᱠᱟᱱᱟ᱾ ᱟᱨ ᱟᱹᱰᱤ ᱜᱷᱟᱹᱲᱤᱡ ᱠᱚ ᱨᱚᱯᱚᱲ ᱵᱟᱲᱟᱭᱮᱱᱟ ᱵᱚ, ᱫᱟᱫᱟ ᱛᱟᱠᱚ ᱥᱟᱞᱟᱜ ᱵᱚ ᱧᱟᱯᱟᱢ ᱞᱮᱱᱟ᱾ ᱛᱚ ᱱᱤᱛᱚᱜ ᱱᱟᱜ ᱱᱚᱛᱮ ᱵᱚ ᱪᱟᱞᱟᱜ ᱠᱟᱱᱟ, ᱱᱚᱛᱮ ᱨᱮ ᱮᱱᱮᱡ ᱦᱩᱭᱩᱜ ᱠᱟᱱᱟ᱾